ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱢᱤᱫᱴᱟᱝ ᱢᱳᱴᱤᱵᱷᱮᱥᱚᱱᱟᱞ ᱴᱟᱭᱤᱯ ᱵᱷᱤᱰᱤᱭᱳ ᱠᱟᱱᱟ᱾ ᱱᱚᱣᱟ ᱵᱷᱤᱰᱤᱭᱳ ᱨᱮ ᱱᱚᱝᱠᱟᱱ ᱠᱟᱛᱷᱟ ᱞᱟᱹᱭ ᱟᱠᱟᱱᱟ, ᱡᱟᱦᱟᱸ ᱠᱷᱟᱹᱛᱤᱨ ᱟᱯᱮ ᱢᱤᱫ ᱫᱤᱱ ᱦᱤᱞᱳᱜ ᱪᱮᱛᱟᱱ ᱥᱮᱫ ᱯᱮ ᱪᱟᱞᱟᱣ ᱫᱟᱲᱮᱭᱟᱜᱼᱟ᱾ ᱪᱮᱛᱟᱱ ᱢᱮᱱ ᱫᱚ ᱦᱟᱱᱟ ᱥᱚᱨᱚᱜᱽ ᱥᱮᱨᱢᱟ ᱪᱮᱛᱟᱱ ᱠᱟᱛᱷᱟ ᱫᱚ ᱵᱟᱹᱧ ᱞᱟᱹᱭᱮᱜᱼᱟ, ᱢᱟᱱᱮ ᱡᱤᱵᱚᱱ ᱨᱮ ᱠᱟᱹᱴᱤᱡ ᱩᱱᱱᱚᱛᱤ ᱫᱟᱲᱮᱭᱟᱜ ᱯᱮ, ᱟᱨ ᱵᱟᱝ ᱡᱟᱦᱟᱸ ᱞᱮᱠᱟ ᱢᱮᱱᱟᱜ ᱯᱮᱭᱟ ᱨᱮᱸᱜᱮᱡ ᱱᱟᱪᱟᱨ, ᱚᱸᱰᱮ ᱠᱷᱚᱡ ᱱᱟᱥᱮᱱᱟᱜ ᱪᱮᱛᱟᱱ ᱫᱷᱟᱨᱟ ᱵᱚᱱ ᱥᱮᱴᱮᱨ ᱫᱟᱲᱮᱭᱟᱜᱼᱟ, ᱱᱟᱥᱮᱱᱟᱜ ᱵᱚᱱ ᱠᱤᱥᱟᱹᱬ ᱫᱟᱲᱮᱭᱟᱜᱼᱟ᱾ ᱡᱩᱫᱤ ᱤᱧᱟᱹᱜ ᱞᱟᱹᱭ ᱞᱮᱠᱟᱛᱮ ᱡᱩᱫᱤ ᱵᱚᱱ ᱱᱟᱥᱮᱱᱟᱜ ᱠᱟᱛᱷᱟ ᱵᱚᱱ ᱟᱸᱡᱚᱢ ᱠᱷᱟᱱ, ᱟᱨ ᱡᱩᱫᱤ ᱚᱱᱟ ᱯᱨᱚᱥᱮᱥ ᱛᱮ ᱵᱟᱝ ᱵᱚᱱ ᱥᱮᱱᱚᱜ ᱠᱟᱱᱟ, ᱚᱱᱟ ᱨᱮᱱᱟᱜ ᱩᱞᱴᱟᱹ ᱵᱚᱱ ᱠᱟᱹᱢᱤᱭᱮᱫᱼᱟ, ᱛᱚᱵᱮ ᱫᱚ ᱡᱟᱦᱟᱸ ᱞᱮᱠᱟ ᱢᱮᱱᱟᱜ ᱵᱚᱱᱟ ᱤᱱᱠᱟᱹ ᱜᱮᱵᱚᱱ ᱛᱟᱦᱮᱱᱟ, ᱩᱭᱦᱟᱹᱨ ᱵᱷᱟᱵᱽᱱᱟ ᱤᱱᱠᱟᱹ ᱜᱮ ᱛᱟᱦᱮᱱᱟ᱾ ᱤᱧᱟᱹᱜ ᱵᱷᱤᱰᱤᱭᱳ ᱵᱮᱱᱟᱣ ᱨᱮᱱᱟᱜ ᱢᱚᱠᱥᱚᱫ ᱫᱚ ᱦᱩᱭᱩᱜ ᱠᱟᱱᱟ ᱩᱭᱦᱟᱹᱨ ᱵᱷᱟᱵᱽᱱᱟ ᱵᱚᱫᱚᱞ ᱦᱚᱪᱚ, ᱢᱮᱱᱫᱚ ᱡᱟᱦᱟᱸ ᱞᱮᱠᱟ ᱟᱵᱚ ᱦᱩᱰᱤᱧ ᱦᱩᱰᱤᱧ ᱵᱚᱱ ᱩᱭᱦᱟᱹᱨᱮᱜᱼᱟ, ᱚᱱᱟ ᱩᱭᱦᱟᱹᱨ ᱵᱷᱟᱵᱽᱱᱟ ᱪᱤᱠᱟᱹᱛᱮ ᱢᱟᱨᱟᱝᱚᱜᱼᱟ, ᱠᱩᱠᱢᱩ ᱪᱤᱠᱟᱹᱛᱮ ᱢᱟᱨᱟᱝᱚᱜᱼᱟ, ᱚᱱᱟ ᱠᱚ ᱤᱫᱤ ᱠᱟᱛᱮᱫ ᱜᱮ ᱱᱚᱣᱟ ᱵᱷᱤᱰᱤᱭᱳ ᱨᱮ ᱥᱟᱱᱟᱢ ᱞᱮᱠᱟᱱᱟᱜ ᱠᱟᱛᱷᱟ ᱞᱟᱹᱭ ᱥᱚᱫᱚᱨ ᱦᱩᱭ ᱟᱠᱟᱱᱟ᱾ ᱛᱚ ᱚᱠᱛᱚ ᱵᱟᱝ ᱵᱤᱞᱚᱢ ᱠᱟᱛᱮᱫ ᱫᱮᱞᱟ ᱛᱚᱵᱮ ᱱᱟᱥᱮᱱᱟᱜ ᱜᱟᱹᱦᱤᱨ ᱥᱮᱫ ᱵᱚᱱ ᱵᱚᱞᱚ ᱧᱚᱜ ᱞᱮᱱ ᱜᱮ᱾ ᱠᱟᱛᱷᱟ ᱫᱚ ᱦᱩᱭᱩᱜ ᱠᱟᱱᱟ, ᱢᱤᱫᱴᱟᱝ ᱞᱟᱭᱤᱱ ᱟᱹᱰᱤ ᱫᱤᱱ ᱠᱷᱚᱡ ᱜᱤᱧ ᱟᱸᱡᱚᱢ ᱵᱟᱲᱟ ᱠᱟᱜᱼᱟ, ᱞᱟᱹᱭ ᱵᱟᱲᱟᱭᱟᱠᱚ, ᱤᱝᱞᱤᱥ ᱛᱮ ᱚᱱᱟ ᱫᱚᱠᱚ ᱞᱟᱹᱭᱟ ᱰᱤᱭᱩᱴᱤ ᱤᱡᱽ ᱜᱚᱰ, ᱰᱤᱭᱩᱴᱤ ᱤᱡᱽ ᱜᱚᱰ᱾ ᱡᱟᱦᱟᱸᱭ ᱠᱚᱵᱚᱱ ᱵᱩᱡᱷᱟᱹᱣ ᱠᱟᱜᱼᱟ ᱟᱹᱰᱤ ᱱᱟᱯᱟᱭ ᱠᱟᱛᱷᱟ, ᱡᱟᱦᱟᱸᱭ ᱠᱚ ᱵᱟᱝ ᱵᱚᱱ ᱵᱩᱡᱷᱟᱹᱣ ᱠᱟᱜᱼᱟ ᱛᱚᱵᱮ ᱦᱚᱸ ᱱᱟᱯᱟᱭ ᱠᱟᱛᱷᱟ, ᱱᱚᱣᱟ ᱵᱷᱤᱰᱤᱭᱳ ᱨᱮ ᱦᱟᱸᱜ ᱤᱧ ᱞᱟᱹᱭ ᱥᱚᱫᱚᱨᱮᱜᱼᱟ᱾ ᱟᱹᱰᱤᱜᱟᱱ ᱦᱚᱲ ᱫᱚ ᱚᱱᱟ ᱰᱤᱭᱩᱴᱤ ᱤᱡᱽ ᱜᱚᱰ ᱫᱚ ᱱᱚᱝᱠᱟ ᱦᱚᱸᱠᱚ ᱵᱩᱡᱷᱟᱹᱣᱟ, ᱜᱚᱰ ᱤᱡᱽ ᱰᱤᱭᱩᱴᱤ᱾ ᱥᱟᱹᱨᱤᱜᱮ ᱵᱚᱭᱦᱟ ᱢᱤᱥᱤ ᱠᱚ, ᱜᱚᱰ ᱤᱡᱽ ᱰᱤᱭᱩᱴᱤ ᱢᱮᱱᱛᱮ ᱦᱚᱸ ᱟᱹᱰᱤᱜᱟᱱ ᱥᱴᱩᱰᱮᱱᱴ ᱠᱚ, ᱟᱹᱰᱤᱜᱟᱱ ᱟᱹᱛᱩ ᱫᱤᱥᱚᱢ ᱨᱮᱱ ᱦᱚᱲ ᱠᱚᱠᱚ ᱵᱩᱡᱷᱟᱹᱣ ᱜᱮᱭᱟ᱾ ᱥᱟᱱᱛᱟᱲ ᱛᱤᱧ ᱞᱟᱹᱭ ᱧᱚᱜᱟ, ᱡᱟᱦᱟᱸ ᱰᱤᱭᱩᱴᱤ ᱤᱡᱽ ᱜᱚᱰ ᱞᱟᱹᱭ ᱟᱠᱟᱱᱟ, ᱚᱱᱟ ᱫᱚ ᱦᱟᱸᱜ ᱟᱵᱚ ᱡᱟᱦᱟᱸ ᱵᱚᱱ ᱠᱟᱹᱢᱤᱭᱮᱫᱼᱟ, ᱟᱵᱚ ᱫᱩᱱᱤᱭᱟᱹ ᱨᱮ ᱡᱟᱦᱟᱸ ᱵᱚᱱ ᱯᱚᱨᱤᱥᱨᱚᱢᱮᱫᱼᱟ, ᱡᱟᱦᱟᱸ ᱠᱷᱟᱹᱛᱤᱨ ᱞᱟᱡ ᱟᱹᱥᱩᱞᱚᱜ ᱠᱟᱱ ᱛᱟᱵᱚᱱᱟ, ᱡᱟᱦᱟᱸ ᱠᱷᱟᱹᱛᱤᱨ ᱡᱚᱢᱟᱜ ᱵᱚᱱ ᱧᱟᱢᱮᱫᱼᱟ, ᱱᱤᱛᱤᱫᱤᱱᱤᱭᱟᱹ ᱠᱟᱹᱢᱤ, ᱡᱟᱦᱟᱸ ᱟᱵᱚᱣᱟᱜ ᱰᱮᱞᱤ ᱠᱟᱹᱢᱤ, ᱚᱠᱚᱭ ᱛᱟᱨ ᱦᱟᱸᱜ ᱯᱟᱠᱟ ᱢᱤᱥᱛᱨᱤ ᱠᱟᱱᱟᱭ, ᱚᱠᱚᱭ ᱛᱟᱨ ᱪᱟᱥᱵᱟᱥ ᱛᱮ ᱟᱹᱥᱩᱞᱚᱜ ᱠᱟᱱᱟᱭ, ᱚᱠᱚᱭ ᱛᱟᱨ ᱦᱟᱸᱜ ᱠᱳᱢᱯᱟᱱᱤ ᱨᱮ ᱪᱟᱹᱠᱨᱤ ᱠᱟᱜᱼᱟᱭ, ᱚᱠᱚᱭ ᱛᱟᱨ ᱦᱟᱸᱜ ᱮ ᱜᱚᱨᱢᱮᱱᱴ ᱪᱟᱹᱠᱨᱤ ᱠᱟᱜᱼᱟᱭ, ᱡᱟᱦᱟᱱᱟᱜ ᱜᱮ, ᱡᱟᱦᱟᱸ ᱯᱷᱤᱞᱰ ᱨᱮ ᱡᱟᱦᱟᱸᱭ ᱜᱮ ᱦᱟᱸᱜ ᱢᱮᱱᱟᱜ ᱵᱚᱱᱟ, ᱛᱚᱵᱮ ᱫᱚ ᱚᱱᱟ ᱜᱮ ᱦᱟᱸᱜ ᱩᱱᱤ ᱵᱟᱠᱷᱨᱟ ᱫᱚ ᱰᱤᱭᱩᱴᱤ ᱦᱩᱭᱩᱜ ᱠᱟᱱ ᱛᱟᱭᱟ᱾ ᱛᱚ ᱚᱱᱟ ᱰᱤᱭᱩᱴᱤ ᱜᱮ ᱡᱩᱫᱤ ᱩᱱᱤ ᱵᱷᱚᱜᱚᱵᱟᱱ ᱞᱮᱠᱟᱭ ᱧᱮᱞᱮᱭᱟᱭ ᱟᱨ ᱵᱟᱝ ᱪᱚᱴ ᱪᱟᱸᱫᱚ ᱞᱮᱠᱟ ᱡᱩᱫᱤ ᱧᱮᱞᱟᱭ ᱚᱱᱟ ᱰᱤᱭᱩᱴᱤ, ᱛᱚᱵᱮ ᱫᱚ ᱢᱤᱫ ᱫᱤᱱ ᱦᱤᱞᱳᱜ ᱩᱱᱤ ᱦᱚᱲ ᱫᱚ ᱪᱮᱛᱟᱱ ᱥᱮᱫ ᱫᱚ ᱱᱤᱦᱟᱹᱛᱤ ᱨᱟᱠᱟᱵᱚᱜᱼᱟᱭ᱾ ᱨᱟᱠᱟᱵ ᱢᱮᱱᱫᱚ ᱩᱱᱤ ᱡᱟᱦᱟᱸ ᱞᱮᱠᱟ ᱯᱚᱡᱤᱥᱚᱱ ᱨᱮ ᱢᱮᱱᱟᱭᱟ, ᱚᱱᱟ ᱯᱚᱡᱤᱥᱚᱱ ᱠᱷᱚᱱ ᱚᱰᱚᱠ ᱠᱟᱛᱮᱫ ᱩᱱᱤ ᱱᱟᱥᱮᱱᱟᱜ ᱟᱡᱟᱜ ᱯᱷᱟᱭᱱᱟᱱᱥᱤᱭᱟᱞ ᱵᱮᱠᱜᱨᱟᱣᱩᱱᱰ ᱱᱟᱥᱮᱱᱟᱜ ᱥᱴᱨᱚᱝ ᱧᱚᱜᱚᱜ ᱛᱟᱭᱟ, ᱴᱟᱠᱟ ᱯᱩᱭᱥᱟᱹ ᱡᱟᱦᱟᱸ ᱛᱤᱱᱟᱹᱜ ᱮ ᱤᱱᱠᱚᱢᱮᱜᱼᱟᱭ ᱠᱟᱹᱴᱤᱡ ᱵᱟᱹᱲᱛᱤ ᱫᱷᱟᱨᱟᱭ ᱤᱱᱠᱚᱢᱟᱭ, ᱡᱟᱦᱟᱸ ᱡᱟᱦᱟᱸ ᱠᱩᱠᱢᱩᱭ ᱧᱮᱞᱮᱜᱼᱟᱭ ᱚᱱᱟ ᱠᱚ ᱥᱟᱠᱥᱮᱥᱚᱜ ᱛᱟᱭᱟ᱾ ᱥᱟᱯᱳᱡᱽ ᱤᱧ ᱴᱷᱮᱡ ᱪᱮᱫ ᱦᱚᱸ ᱵᱟᱹᱱᱩᱜ ᱠᱟᱜᱼᱟ ᱱᱤᱛᱚᱜ, ᱪᱮᱫ ᱦᱚᱸ ᱵᱟᱹᱱᱩᱜ ᱠᱟᱜᱼᱟ, ᱢᱮᱱᱠᱷᱟᱱ ᱤᱧ ᱫᱚ ᱤᱧᱟᱹᱜ ᱰᱤᱭᱩᱴᱤ ᱫᱚ ᱜᱚᱰ ᱢᱮᱱᱛᱮ ᱤᱧ ᱵᱷᱟᱹᱵᱤᱭᱟ, ᱢᱮᱱᱫᱚ ᱤᱧᱟᱹᱜ ᱰᱤᱭᱩᱴᱤ ᱫᱚ ᱡᱟᱦᱟᱸ ᱛᱤᱧ ᱠᱟᱹᱢᱤ, ᱚᱱᱟ ᱫᱚ ᱤᱧ ᱫᱚ ᱪᱚᱴ ᱪᱟᱸᱫᱚ ᱟᱨ ᱵᱟᱝ ᱢᱟᱨᱟᱝ ᱵᱩᱨᱩ ᱞᱮᱠᱟᱧ ᱧᱮᱞᱮᱭᱟ᱾ ᱤᱧ ᱡᱟᱦᱟᱸᱧ ᱠᱟᱹᱢᱤᱭᱟ, ᱩᱱᱤ ᱜᱮ ᱢᱟᱨᱟᱝ ᱵᱩᱨᱩ ᱫᱚ᱾ ᱚᱱᱟ ᱵᱷᱟᱹᱵᱤ ᱠᱟᱛᱮ ᱡᱩᱫᱤ ᱤᱧᱤᱧ ᱠᱟᱹᱢᱤᱭᱟ, ᱡᱩᱫᱤ ᱦᱚᱸ ᱤᱧ ᱢᱤᱫᱴᱟᱝ ᱯᱟᱠᱟ ᱢᱤᱥᱛᱨᱤ ᱠᱟᱹᱱᱟᱹᱧ ᱥᱮ, ᱯᱟᱠᱟ ᱢᱤᱥᱛᱨᱤ ᱠᱟᱹᱢᱤ ᱨᱮ ᱡᱩᱫᱤ ᱤᱧ ᱢᱟᱨᱟᱝ ᱵᱩᱨᱩᱧ ᱧᱮᱞ ᱧᱟᱢᱮ ᱠᱟᱱᱟ, ᱛᱚᱵᱮ ᱫᱚ ᱤᱧ ᱨᱮᱜᱩᱞᱟᱨᱤᱧ ᱠᱟᱹᱢᱤᱭᱟ, ᱨᱮᱜᱩᱞᱟᱨᱤᱧ ᱠᱟᱹᱢᱤᱭᱟ᱾ ᱪᱮᱫᱟᱜ ᱥᱮ ᱤᱧᱤᱧ ᱵᱟᱲᱟᱭᱟ ᱚᱱᱟ ᱠᱟᱹᱢᱤ ᱨᱮᱜᱮ ᱢᱟᱨᱟᱝ ᱵᱩᱨᱩ ᱢᱮᱱᱟᱭ ᱠᱟᱫᱮᱭᱟ᱾ ᱛᱚᱵᱮ ᱫᱚ ᱤᱧ ᱨᱮᱜᱩᱞᱟᱨᱤᱧ ᱠᱟᱹᱢᱤᱭᱟ, ᱫᱤᱱ ᱦᱤᱞᱳᱜ ᱚᱱᱟ ᱠᱟᱹᱢᱤ ᱜᱤᱧ ᱫᱩᱞᱟᱹᱲᱟᱜᱼᱟ, ᱥᱮᱛᱟᱜ ᱟᱠᱟᱱ ᱨᱮᱜᱮ ᱚᱱᱟ ᱠᱟᱹᱢᱤ ᱠᱟᱛᱷᱟ ᱜᱤᱧ ᱩᱭᱦᱟᱹᱨᱟ᱾ ᱛᱚᱵᱮ ᱫᱚ ᱢᱤᱫ ᱫᱤᱱ ᱦᱤᱞᱳᱜ ᱚᱱᱟ ᱠᱟᱹᱢᱤ ᱤᱫᱤ ᱠᱟᱛᱮᱫ ᱜᱮ ᱡᱟᱦᱟᱸ ᱛᱤᱱᱟᱹᱜ ᱴᱟᱠᱟᱧ ᱨᱳᱡᱽᱜᱟᱨᱟ ᱥᱮ, ᱚᱱᱟ ᱫᱚ ᱚᱠᱚᱭ ᱦᱚᱸ ᱵᱟᱝᱵᱚᱱ ᱵᱷᱟᱹᱵᱤ ᱫᱟᱲᱮᱭᱟᱜᱼᱟ᱾ ᱡᱩᱫᱤ ᱯᱟᱠᱟ ᱢᱤᱥᱛᱨᱤᱭᱟᱜ ᱢᱩᱡᱽᱨᱤ ᱱᱤᱛᱟᱜ ᱥᱳᱥᱟᱭᱴᱤ ᱨᱮ ᱪᱟᱹᱞᱩ ᱟᱠᱟᱱᱟ, ᱡᱟᱦᱟᱸ ᱞᱮᱠᱟ 500 ᱴᱟᱠᱟ ᱟᱞᱮ ᱥᱮᱫ ᱪᱟᱹᱞᱩ ᱟᱠᱟᱱᱟ, 500 ᱠᱟᱛᱮᱫ ᱜᱮ ᱡᱩᱫᱤ ᱩᱱᱤ ᱯᱟᱨ ᱰᱮ ᱤᱱᱠᱚᱢᱮᱜᱼᱟᱭ, ᱢᱤᱫ ᱪᱟᱸᱫᱳ ᱨᱮ 15,000 ᱴᱟᱠᱟᱭ ᱤᱱᱠᱚᱢᱟᱭ᱾ ᱢᱤᱫ ᱪᱟᱸᱫᱳ ᱨᱮ 15,000, ᱢᱮᱱᱫᱚ ᱪᱟᱹᱠᱨᱤ ᱥᱟᱞᱟᱜ ᱥᱚᱢᱟᱱᱚᱜ ᱠᱟᱱᱟ᱾ ᱛᱚ 15,000 ᱠᱟᱛᱮᱫ ᱡᱩᱫᱤ ᱯᱨᱚᱛᱤ ᱢᱟᱥᱚᱭ ᱩᱱᱤ ᱤᱱᱠᱚᱢ ᱠᱮᱜᱼᱟᱭ, ᱛᱚᱵᱮ ᱚᱸᱰᱮ ᱠᱷᱚᱡ ᱡᱟᱦᱟᱸ ᱜᱮ ᱟᱡᱟᱜ ᱠᱷᱚᱨᱪᱚ ᱵᱚᱨᱪᱚ ᱠᱟᱛᱮᱫ 10,000 ᱠᱟᱛᱮᱫ ᱦᱚᱸ ᱡᱩᱫᱤ ᱥᱮᱵᱷᱤᱝ ᱟᱭ ᱥᱮ, ᱢᱤᱫ ᱥᱮᱨᱢᱟ ᱨᱮ ᱦᱩᱭᱩᱜ ᱠᱟᱱ ᱛᱟᱭᱟ 1,20,000 ᱴᱟᱠᱟ᱾ ᱢᱤᱫ ᱥᱮᱨᱢᱟ ᱨᱮ, 5 ᱥᱮᱨᱢᱟ, 10 ᱵᱚᱪᱷᱚᱨ ᱚᱱᱠᱟ ᱡᱩᱫᱤ ᱠᱟᱹᱢᱤ ᱜᱚᱫ ᱠᱟᱜᱼᱟᱭ ᱥᱮ, ᱴᱟᱠᱟᱢ ᱪᱤᱠᱟᱹᱭᱟ? ᱴᱟᱠᱟᱢ ᱪᱤᱠᱟᱹᱭᱟ? ᱞᱟᱠᱷ ᱞᱟᱠᱷ ᱴᱟᱠᱟ, 5 ᱞᱟᱠᱷ, 10 ᱞᱟᱠᱷ ᱴᱟᱠᱟ᱾ ᱟᱢ ᱡᱩᱫᱤ ᱯᱟᱠᱟ ᱚᱲᱟᱜ ᱵᱮᱱᱟᱣ ᱥᱟᱱᱟᱢᱟ, ᱯᱟᱠᱟ ᱚᱲᱟᱜ ᱦᱚᱸ ᱜᱟᱱᱚᱜᱼᱟ᱾ ᱡᱩᱫᱤ ᱠᱟᱨ ᱠᱤᱨᱤᱧ ᱥᱟᱱᱟᱢᱟ, ᱠᱟᱨ ᱦᱚᱸ ᱜᱟᱱᱚᱜᱼᱟ᱾ ᱢᱮᱱᱠᱷᱟᱱ ᱟᱢᱟᱜ ᱠᱟᱹᱢᱤ ᱪᱚᱴ ᱪᱟᱸᱫᱚ ᱞᱮᱠᱟ ᱧᱮᱞ ᱫᱚᱨᱠᱟᱨ ᱟᱨ ᱵᱟᱝ ᱢᱟᱨᱟᱝ ᱵᱩᱨᱩ ᱢᱮᱱᱛᱮ ᱵᱷᱟᱹᱵᱤ ᱫᱚᱨᱠᱟᱨ᱾ ᱱᱚᱣᱟ ᱠᱟᱹᱢᱤ ᱜᱮ ᱤᱧᱤᱡ ᱫᱚ ᱢᱟᱨᱟᱝ ᱵᱩᱨᱩ᱾ ᱛᱚ ᱚᱱᱠᱟ ᱜᱮ ᱡᱩᱫᱤ ᱡᱟᱦᱟᱸᱭ ᱪᱟᱥ ᱮ ᱠᱟᱹᱢᱤᱭᱮᱜᱼᱟᱭ, ᱪᱟᱥ ᱠᱟᱹᱢᱤ ᱜᱮ ᱡᱩᱫᱤ ᱟᱵᱚ ᱵᱷᱚᱜᱚᱵᱟᱱ ᱢᱮᱱᱛᱮ ᱵᱚᱱ ᱵᱷᱟᱹᱵᱤᱭᱮᱭᱟ, ᱚᱱᱟ ᱪᱟᱥ ᱠᱟᱹᱢᱤ ᱨᱮᱜᱮ ᱤᱧ ᱡᱩᱫᱤ ᱢᱟᱨᱟᱝ ᱵᱩᱨᱩᱧ ᱧᱮᱞ ᱧᱟᱢᱮᱭᱟ, ᱠᱟᱹᱢᱤ ᱜᱮᱛᱤᱧ ᱢᱟᱨᱟᱝ ᱵᱩᱨᱩ, ᱡᱟᱦᱟᱸ ᱞᱮᱠᱟ ᱠᱚ ᱞᱟᱹᱭ ᱠᱟᱜ, "ᱰᱤᱭᱩᱴᱤ is ᱜᱚᱰ", ᱛᱚᱵᱮ ᱫᱚ ᱤᱧ ᱱᱤᱦᱟᱹᱛᱤ ᱢᱤᱫ ᱥᱮᱨᱢᱟ ᱨᱮ ᱵᱟᱨ ᱫᱷᱟᱣ ᱤᱧ ᱪᱟᱥᱟ᱾ ᱫᱟᱜ ᱫᱤᱱ ᱢᱟᱧ ᱪᱟᱥ ᱠᱮᱜᱼᱟ, ᱪᱚᱴ ᱪᱟᱸᱫᱳᱣᱟᱜ ᱱᱮᱦᱚᱨ ᱡᱚᱦᱟᱨ ᱛᱮ ᱫᱟᱜ ᱡᱟᱹᱲᱤ ᱠᱮᱜᱼᱟᱭ, ᱚᱱᱟᱛᱤᱧ ᱪᱟᱥ ᱠᱮᱜᱼᱟ᱾ ᱥᱤᱛᱩᱝ ᱫᱤᱱ ᱦᱚᱸ ᱚᱱᱠᱟ ᱜᱮ ᱫᱟᱜ ᱡᱟᱦᱟᱸ ᱠᱷᱚᱡ ᱜᱮ ᱡᱚᱜᱟᱲ ᱠᱟᱛᱮᱫ, ᱜᱟᱰᱟ ᱫᱟᱜ ᱨᱟᱠᱟᱵ ᱠᱟᱛᱮᱫ, ᱡᱟᱦᱟᱸ ᱞᱮᱠᱟ ᱟᱵᱚ ᱳᱞᱰ ᱥᱤᱥᱴᱮᱢ ᱛᱮᱦᱚᱸ ᱵᱚᱱ ᱨᱟᱠᱟᱵ ᱫᱟᱲᱮᱭᱟᱜᱼᱟ ᱜᱟᱰᱟ ᱫᱟᱜ, ᱠᱤᱝᱵᱟ ᱡᱩᱫᱤ ᱴᱟᱠᱟ ᱯᱩᱭᱥᱟᱹ ᱢᱮᱱᱟᱜ ᱠᱷᱟᱱ ᱫᱚ ᱠᱟᱹᱴᱤᱡ ᱵᱳᱨᱤᱝ ᱯᱷᱳᱨᱤᱝ ᱠᱟᱛᱮᱫ ᱦᱚᱸ ᱥᱮᱞᱚ ᱫᱟᱜ ᱵᱚᱱ ᱨᱟᱠᱟᱵ ᱫᱟᱲᱮᱭᱟᱜᱼᱟ᱾ ᱚᱱᱟ ᱨᱮᱫᱚ ᱠᱚᱨᱮᱱᱴ ᱵᱤᱞ ᱠᱚ ᱠᱟᱹᱴᱤᱡ ᱮᱢ ᱦᱩᱭᱩᱜᱼᱟ᱾ ᱡᱟᱦᱟᱸ ᱥᱮᱱ ᱛᱮᱜᱮ ᱫᱟᱜ ᱟᱨᱮᱧᱡᱽ ᱠᱟᱛᱮᱫ ᱡᱩᱫᱤ ᱤᱧ ᱪᱟᱥᱵᱟᱥ ᱠᱟᱹᱢᱤ ᱢᱤᱫ ᱥᱮᱨᱢᱟ ᱨᱮ ᱵᱟᱨ ᱫᱷᱟᱣ ᱤᱧ ᱠᱚᱨᱟᱣ ᱠᱮᱜᱼᱟ, ᱛᱚᱵᱮ ᱚᱸᱰᱮ ᱠᱷᱚᱡ ᱡᱟᱦᱟᱸ ᱤᱱᱠᱚᱢ ᱦᱤᱡᱩᱜᱼᱟ, ᱡᱟᱦᱟᱸ ᱛᱤᱱᱟᱹᱜ ᱴᱟᱠᱟ ᱦᱤᱡᱩᱜᱼᱟ, ᱡᱟᱦᱟᱸ ᱛᱤᱱᱟᱹᱜ ᱤᱧ ᱡᱚᱢ ᱠᱮᱜᱼᱟ ᱚᱱᱟ ᱫᱚᱧ ᱫᱚᱦᱚ ᱠᱮᱜᱼᱟ, ᱡᱟᱦᱟᱸ ᱛᱤᱱᱟᱹᱜ ᱵᱟᱹᱧ ᱡᱚᱢ ᱫᱟᱲᱮᱭᱟᱜᱼᱟ ᱚᱱᱟ ᱫᱚᱧ ᱟᱹᱠᱷᱨᱤᱧ ᱠᱮᱜᱼᱟ, ᱛᱚᱵᱮ ᱫᱚ ᱚᱱᱟ ᱴᱟᱠᱟ ᱦᱚᱸ ᱢᱤᱫ ᱫᱤᱱ ᱦᱤᱞᱳᱜ ᱫᱚᱦᱚ ᱡᱟᱣᱨᱟ ᱞᱮᱠᱷᱟᱱ ᱫᱚ ᱞᱟᱠᱷ ᱪᱮᱛᱟᱱ ᱨᱮ ᱦᱩᱭᱩᱜᱼᱟ᱾ 1 ᱞᱟᱠᱷ ᱠᱟᱛᱷᱟ ᱫᱚ ᱵᱟᱹᱧ ᱞᱟᱹᱭᱟ, 5 ᱞᱟᱠᱷ, 10 ᱞᱟᱠᱷ ᱦᱟᱱᱛᱮ ᱪᱮᱛᱟᱱ ᱥᱮᱫ ᱜᱮ ᱦᱩᱭᱩᱜᱼᱟ ᱫᱚᱦᱚ ᱡᱟᱣᱨᱟ ᱞᱮᱠᱷᱟᱱ ᱫᱚ᱾ ᱢᱮᱱᱠᱷᱟᱱ ᱚᱱᱟ ᱵᱟᱝᱵᱚᱱ ᱠᱚᱨᱟᱣᱮᱜᱼᱟ᱾ ᱚᱱᱟ ᱠᱷᱟᱹᱛᱤᱨ ᱩᱭᱦᱟᱹᱨ ᱵᱚᱱ ᱵᱚᱫᱚᱞ ᱢᱟ ᱟᱨ ᱟᱵᱚᱣᱟᱜ ᱰᱤᱭᱩᱴᱤ ᱜᱮ ᱜᱚᱰ ᱢᱮᱱᱛᱮ ᱵᱚᱱ ᱵᱷᱟᱹᱵᱤᱭ ᱢᱟ, ᱰᱤᱭᱩᱴᱤ ᱜᱮ ᱢᱟᱨᱟᱝ ᱵᱩᱨᱩ ᱢᱮᱱᱛᱮ ᱵᱚᱱ ᱵᱷᱟᱹᱵᱤᱭ ᱢᱟ᱾ ᱡᱟᱦᱟᱸᱭ ᱡᱟᱦᱟᱸ ᱯᱷᱤᱞᱰ ᱨᱮᱜᱮ ᱢᱮᱱᱟᱜ ᱵᱚᱱᱟ, ᱤᱧ ᱢᱤᱫᱴᱮᱱ ᱤᱭᱩᱴᱩᱵᱟᱨ ᱠᱟᱹᱱᱟᱹᱧ, ᱤᱧᱟᱹᱜ ᱠᱟᱛᱷᱟᱧ ᱞᱟᱹᱭᱟ᱾ ᱡᱩᱫᱤ ᱤᱧ ᱠᱟᱹᱢᱤ ᱨᱮᱜᱮ ᱡᱩᱫᱤ ᱵᱷᱚᱜᱚᱵᱟᱱᱤᱧ ᱧᱮᱞ ᱧᱟᱢᱮᱭᱟ, ᱱᱚᱜᱼᱚᱭ ᱱᱚᱣᱟ ᱠᱟᱹᱢᱤ ᱨᱮ ᱤᱧ ᱡᱩᱫᱤᱧ ᱠᱟᱹᱢᱤᱭᱟ, ᱛᱚᱵᱮ ᱫᱚ ᱵᱷᱚᱜᱚᱵᱟᱱᱮ ᱨᱟᱹᱥᱠᱟᱹᱜᱼᱟ, ᱟᱨ ᱵᱟᱝ ᱱᱚᱣᱟ ᱠᱟᱹᱢᱤ ᱜᱮ ᱤᱧᱤᱡ ᱫᱚ ᱵᱷᱚᱜᱚᱵᱟᱱ, ᱱᱚᱜᱼᱚᱭ ᱱᱚᱣᱟ ᱵᱷᱤᱰᱤᱭᱳ ᱵᱮᱱᱟᱣ ᱜᱮ ᱤᱧᱤᱡ ᱫᱚ ᱵᱷᱚᱜᱚᱵᱟᱱ᱾ ᱚᱱᱠᱟ ᱡᱩᱫᱤᱧ ᱵᱷᱟᱹᱵᱤ ᱠᱟᱛᱮᱫ ᱨᱮᱜᱩᱞᱟᱨᱤᱧ ᱪᱷᱩᱴᱟᱹᱜᱼᱟ, ᱛᱚᱵᱮ ᱫᱚ ᱢᱤᱫ ᱫᱤᱱ ᱦᱤᱞᱳᱜ ᱱᱚᱣᱟ ᱤᱭᱩᱴᱩᱵᱽ ᱠᱷᱚᱱ ᱜᱮ ᱤᱧ ᱴᱟᱠᱟᱧ ᱤᱱᱠᱚᱢᱟ᱾ ᱴᱟᱠᱟ ᱤᱱᱠᱚᱢ ᱠᱟᱛᱮᱫ ᱚᱱᱟ 1 ᱴᱟᱠᱟ 2 ᱴᱟᱠᱟ ᱡᱟᱣᱨᱟ ᱡᱟᱣᱨᱟ ᱛᱮ 1000, 2000, ᱚᱱᱠᱟ ᱚᱱᱠᱟᱛᱮ ᱢᱤᱫ ᱫᱤᱱ ᱦᱤᱞᱳᱜ ᱞᱟᱠᱷ ᱴᱟᱠᱟ ᱨᱮ ᱠᱚᱱᱵᱷᱟᱨᱴᱚᱜᱼᱟ᱾ ᱞᱟᱠᱷ ᱴᱟᱠᱟ ᱨᱮ 1 ᱞᱟᱠᱷ, 2 ᱞᱟᱠᱷ, 5 ᱞᱟᱠᱷ, 10 ᱞᱟᱠᱷ ᱚᱱᱠᱟ ᱠᱚᱱᱵᱷᱟᱨᱴᱚᱜᱼᱟ, ᱡᱩᱫᱤ ᱤᱧ ᱱᱚᱣᱟ ᱠᱟᱹᱢᱤ ᱜᱮ ᱵᱷᱚᱜᱚᱵᱟᱱ ᱢᱮᱱᱛᱮᱧ ᱵᱷᱟᱹᱵᱤᱭᱟ᱾ ᱟᱨ ᱚᱱᱟᱜᱮ ᱤᱧ ᱫᱩᱧ ᱠᱚᱨᱟᱣᱮᱫᱼᱟ᱾ ᱤᱧ ᱫᱚ ᱱᱤᱛᱚᱜ ᱫᱷᱟᱹᱵᱤᱡ ᱛᱮ ᱡᱟᱦᱟᱸ ᱜᱮ ᱤᱱᱠᱚᱢ ᱦᱮᱡ ᱟᱠᱟᱱᱟ, ᱚᱱᱟ ᱫᱚ ᱤᱧ ᱫᱚ ᱱᱚᱣᱟ ᱠᱟᱹᱢᱤ ᱤᱫᱤ ᱠᱟᱛᱮᱫ ᱜᱮ, ᱟᱨ ᱚᱱᱟ ᱠᱟᱹᱢᱤ ᱵᱷᱤᱛᱤᱨ ᱨᱮᱜᱮ ᱤᱧ ᱫᱚ ᱵᱷᱚᱜᱚᱵᱟᱱᱤᱧ ᱧᱮᱞ ᱧᱟᱢ ᱠᱟᱫᱮᱭᱟ᱾ ᱚᱱᱟ ᱠᱷᱟᱹᱛᱤᱨ ᱤᱧ ᱫᱚ ᱠᱟᱹᱢᱤ ᱫᱚ ᱛᱤᱥ ᱦᱚᱸ ᱵᱟᱹᱧ ᱵᱚᱱᱫᱮᱜᱼᱟ, ᱟᱨ ᱠᱟᱹᱢᱤ ᱫᱚ ᱨᱮᱜᱩᱞᱟᱨᱤᱧ ᱠᱚᱨᱟᱣᱮᱫᱼᱟ᱾ ᱟᱨ ᱡᱮᱦᱮᱛᱩ ᱤᱧᱤᱡ ᱢᱟᱨᱟᱝ ᱵᱩᱨᱩ ᱫᱚ ᱠᱟᱹᱢᱤ ᱨᱮᱜᱮ ᱢᱮᱱᱟᱭ ᱠᱟᱫᱮᱭᱟ, ᱚᱱᱟ ᱠᱷᱟᱹᱛᱤᱨ ᱤᱧ ᱫᱚ ᱢᱟᱨᱟᱝ ᱵᱩᱨᱩ ᱫᱚ ᱴᱟᱭᱤᱢ ᱵᱟᱝ ᱚᱰᱚᱠ ᱠᱟᱛᱮᱫ, ᱥᱮᱛᱟᱜ ᱥᱤᱸᱜᱟᱹᱲ ᱵᱟᱝ ᱵᱚᱸᱜᱟ ᱵᱩᱨᱩ ᱠᱟᱛᱮᱫ, ᱵᱟᱝ ᱫᱷᱮᱭᱟᱱ ᱠᱟᱛᱮᱫ, ᱠᱷᱟᱹᱞᱤ ᱠᱟᱹᱢᱤ ᱚᱰᱚᱠᱚᱜ ᱡᱚᱠᱷᱟᱜ ᱱᱟᱥᱮᱱᱟᱜ ᱫᱷᱮᱭᱟᱱ ᱵᱟᱲᱟ ᱠᱟᱛᱮᱫ ᱠᱟᱹᱢᱤᱧ ᱠᱚᱨᱟᱣᱮᱫᱼᱟ ᱢᱚᱱᱮ ᱮᱢ ᱠᱟᱛᱮᱫ, ᱟᱨ ᱚᱱᱟ ᱤᱧᱟᱹᱜ ᱰᱤᱭᱩᱴᱤ ᱜᱮ ᱢᱟᱨᱟᱝ ᱵᱩᱨᱩ ᱢᱮᱱᱛᱮᱧ ᱵᱷᱟᱹᱵᱤ ᱠᱟᱱᱟ᱾ ᱤᱱᱠᱚᱢ ᱦᱚᱸ ᱵᱮᱥ ᱛᱮᱜᱮ ᱦᱤᱡᱩᱜ ᱠᱟᱱᱟ ᱟᱨ ᱚᱱᱟᱜᱮ ᱪᱟᱹᱞᱩ ᱟᱠᱟᱱᱟ᱾ ᱢᱮᱱᱠᱷᱟᱱ ᱟᱭᱢᱟ ᱜᱟᱱ ᱦᱚᱲ ᱥᱳᱥᱟᱭᱴᱤ ᱨᱮ, ᱱᱚᱣᱟ ᱥᱟᱶᱛᱟ ᱨᱮ ᱢᱮᱱᱟᱜ ᱵᱚᱱᱟ, ᱩᱞᱴᱟᱹᱭᱮᱫᱼᱟ ᱠᱚ, ᱡᱟᱦᱟᱸ ᱫᱚᱠᱚ ᱢᱮᱛᱟᱜ ᱠᱟᱱᱟ ᱜᱚᱰ is duty. ᱪᱚᱴ ᱪᱟᱸᱫᱚ ᱱᱮᱦᱚᱨ ᱡᱚᱦᱟᱨ ᱛᱮᱜᱮ ᱚᱠᱛᱚ ᱠᱚ ᱵᱚᱨᱵᱟᱫᱮᱜᱼᱟ᱾ ᱩᱱᱟᱹᱜ ᱠᱚ ᱱᱮᱦᱚᱨ ᱡᱚᱦᱟᱨᱟᱭ ᱠᱟᱱᱟ, ᱢᱩᱪᱟᱹᱫ ᱨᱮ ᱪᱮᱫ ᱦᱚᱸ ᱯᱷᱟᱭᱫᱟ ᱫᱚ ᱵᱟᱝ ᱠᱚ ᱧᱟᱢᱮᱜᱼᱟ᱾ ᱯᱷᱟᱭᱫᱟ ᱛᱤᱱᱟᱹᱜ ᱠᱚ ᱧᱟᱢᱮᱜᱼᱟ, ᱩᱱᱠᱩ ᱜᱮᱠᱚ ᱞᱟᱹᱭ ᱫᱟᱲᱮᱭᱟᱜᱼᱟ᱾ ᱢᱮᱱᱠᱷᱟᱱ ᱤᱧᱟᱹᱜ ᱵᱟᱲᱟᱭ ᱛᱮ, ᱡᱟᱦᱟᱸ ᱛᱤᱱᱟᱹᱜ ᱮᱢ ᱱᱮᱦᱚᱨ ᱡᱚᱦᱟᱨᱟᱭ ᱨᱮᱦᱚᱸ, ᱢᱤᱨᱟᱠᱮᱞ ᱞᱮᱠᱟᱱ ᱡᱤᱱᱤᱥ ᱫᱚ, ᱢᱟᱱᱮ ᱴᱟᱴᱠᱟ ᱜᱮ ᱡᱟᱦᱟᱸ ᱵᱚᱱ ᱞᱟᱹᱭᱮᱜᱼᱟ ᱡᱟᱹᱫᱩ ᱵᱤᱨᱫᱟᱹ, ᱚᱱᱠᱟᱱ ᱡᱤᱱᱤᱥ ᱫᱚ ᱪᱮᱫ ᱦᱚᱸ ᱵᱟᱝ ᱜᱷᱚᱴᱟᱜᱼᱟ᱾ ᱡᱟᱦᱟᱸ ᱜᱷᱚᱴᱟᱜᱼᱟ, ᱚᱱᱟ ᱫᱚ ᱠᱟᱹᱢᱤ ᱠᱟᱛᱮᱫ ᱜᱮ ᱜᱷᱚᱴᱟᱜᱼᱟ᱾ ᱟᱢ ᱡᱩᱫᱤ ᱢᱤᱫᱴᱟᱝ ᱢᱚᱴᱚᱨ ᱥᱟᱭᱠᱮᱞ ᱠᱤᱨᱤᱧ ᱥᱟᱱᱟᱭᱮᱫ ᱢᱮᱭᱟ, ᱛᱚᱵᱮ ᱫᱚ ᱠᱟᱹᱢᱤ ᱠᱟᱹᱢᱤ ᱛᱮ ᱴᱟᱠᱟ ᱯᱩᱭᱥᱟᱹ ᱡᱟᱣᱨᱟ ᱯᱚᱨᱮ ᱜᱮ ᱢᱚᱴᱚᱨ ᱥᱟᱭᱠᱮᱞ ᱫᱚ ᱠᱤᱨᱤᱧᱚᱜᱼᱟ᱾ ᱚᱱᱠᱟᱜᱮ ᱡᱩᱫᱤ ᱢᱤᱫ ᱦᱚᱲ ᱚᱞ ᱯᱟᱲᱦᱟᱣ ᱠᱟᱛᱮᱫ ᱪᱟᱹᱠᱨᱤ ᱧᱟᱢ ᱥᱟᱱᱟᱭᱮ ᱠᱟᱱᱟ, ᱛᱚᱵᱮ ᱫᱚ ᱩᱱᱤ ᱚᱞ ᱯᱟᱲᱦᱟᱣ ᱨᱮ ᱢᱚᱱᱮ ᱫᱷᱮᱭᱟᱱ ᱮᱢ ᱫᱚᱨᱠᱟᱨ ᱟᱨ ᱚᱱᱠᱟ ᱚᱞᱚᱜ ᱫᱚᱨᱠᱟᱨ, ᱚᱱᱠᱟ ᱚᱞᱚᱜ ᱫᱚᱨᱠᱟᱨ᱾ ᱢᱩᱪᱟᱹᱫ ᱨᱮ ᱱᱚᱣᱟ ᱵᱨᱮᱱ ᱨᱮ ᱱᱩᱱᱟᱹᱜ ᱱᱚᱞᱮᱡᱽ ᱰᱷᱮᱨᱚᱜ ᱛᱟᱭᱟ, ᱢᱟᱱᱮ ᱪᱟᱹᱠᱨᱤ ᱱᱤᱦᱟᱹᱛᱤ ᱧᱟᱢᱟᱭ ᱩᱱᱤ ᱫᱚ᱾ ᱡᱟᱦᱟᱸ ᱛᱤᱥ ᱤᱱᱴᱟᱨᱵᱷᱤᱭᱩ ᱮᱢᱟᱭ, ᱯᱟᱥᱟᱭ, ᱯᱟᱥ ᱯᱚᱨᱮ ᱪᱟᱹᱠᱨᱤ ᱧᱟᱢᱟᱭ᱾ ᱟᱨ ᱡᱟᱦᱟᱸ ᱛᱤᱱᱟᱹᱜ ᱦᱚᱲ ᱟᱵᱚ ᱪᱟᱹᱠᱨᱤ ᱵᱟᱝᱵᱚᱱ ᱧᱟᱢᱮᱜᱼᱟ, ᱤᱧ ᱦᱚᱸ ᱦᱩᱭᱮᱱ ᱟᱨ ᱡᱟᱦᱟᱸᱭ ᱠᱚᱜᱮ ᱠᱚ ᱦᱩᱭᱮᱱ, ᱦᱩᱭ ᱫᱟᱲᱮᱭᱟᱜᱼᱟ ᱩᱱᱟᱹᱜ ᱥᱟᱯᱷᱤᱥᱤᱭᱮᱱᱴ ᱱᱚᱞᱮᱡᱽ ᱵᱟᱹᱱᱩᱜ ᱠᱟᱜᱼᱟ ᱵᱚᱦᱚᱜ ᱨᱮ᱾ ᱤᱱᱴᱟᱨᱵᱷᱤᱭᱩ ᱡᱟᱦᱟᱸ ᱛᱤᱱ ᱨᱮᱵᱚᱱ ᱯᱷᱮᱥᱮᱜᱼᱟ, ᱩᱱ ᱡᱚᱠᱷᱟ 100 ᱴᱩ 100% ᱟᱵᱚ ᱮᱯᱷᱚᱨᱴ ᱵᱟᱵᱚᱱ ᱮᱢᱮᱜᱼᱟ, 100 ᱴᱩ 100% ᱟᱵᱚ ᱨᱮᱡᱟᱞᱴ ᱵᱟᱵᱚᱱ ᱠᱚᱨᱟᱣ ᱫᱟᱲᱮᱭᱟᱜ ᱠᱟᱱᱟ, ᱡᱟᱦᱟᱸᱭ ᱠᱚ ᱵᱷᱟᱹᱜᱤ ᱠᱚ ᱨᱮᱡᱟᱞᱴ ᱮᱜᱼᱟ, ᱡᱟᱦᱟᱸᱭ ᱠᱚ ᱡᱷᱚᱛᱚ ᱮᱱᱥᱚᱨ ᱠᱚ ᱮᱢᱮᱜᱼᱟ, ᱩᱱᱠᱩ ᱪᱟᱹᱠᱨᱤ ᱠᱚ ᱧᱟᱢᱮᱜᱼᱟ᱾ ᱡᱟᱦᱟᱸᱭ ᱠᱚ ᱚᱱᱟ ᱞᱟᱛᱟᱨ ᱨᱮ ᱠᱚᱢ ᱪᱚᱢ ᱮᱱᱥᱚᱨ ᱠᱚ ᱮᱢᱮᱜᱼᱟ, ᱟᱵᱚ ᱞᱮᱠᱟᱱ ᱠᱚ, ᱛᱚᱵᱮ ᱫᱚ ᱩᱱᱠᱩ ᱪᱟᱹᱠᱨᱤ ᱵᱟᱝ ᱠᱚ ᱧᱟᱢᱮᱜᱼᱟ᱾ ᱛᱚ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱟᱵᱚ ᱴᱷᱮᱡ ᱜᱮ ᱵᱷᱩᱞ ᱫᱚ ᱢᱮᱱᱟᱜᱼᱟ, ᱢᱮᱱᱠᱷᱟᱱ ᱪᱚᱴ ᱪᱟᱸᱫᱚ ᱵᱚᱱ ᱫᱚᱥᱮ ᱠᱟᱱᱟ᱾ ᱟᱵᱚ ᱢᱟ ᱫᱤᱱ ᱥᱟᱨᱟ ᱫᱷᱮᱭᱟᱱ ᱡᱚᱦᱟᱨ ᱨᱮᱵᱚᱱ ᱛᱟᱦᱮᱱᱟ, ᱪᱚᱴ ᱪᱟᱸᱫᱚ ᱱᱚᱣᱟ ᱠᱚᱨᱟᱣᱟᱹᱧ ᱢᱮ, ᱱᱚᱣᱟ ᱠᱚᱨᱟᱣᱟᱹᱧ ᱢᱮ᱾ ᱪᱚᱴ ᱪᱟᱸᱫᱚᱢ ᱢᱮᱛᱟᱭᱟ, "ᱤᱧ ᱜᱟᱹᱰᱤ ᱠᱚᱨᱟᱣᱟᱹᱧ ᱢᱮ", ᱜᱟᱹᱰᱤ ᱫᱚ ᱚᱠᱟ ᱠᱷᱚᱡ, ᱪᱮᱛᱟᱱ ᱠᱷᱚᱡ ᱟᱬᱜᱚᱱᱟ? ᱥᱮ ᱡᱟᱹᱫᱩ ᱵᱤᱨᱫᱟᱹ ᱞᱮᱠᱟ? ᱥᱮᱫᱟᱭ ᱫᱚ ᱛᱟᱦᱮᱸ ᱠᱟᱱᱟ, ᱥᱟᱹᱨᱤ ᱛᱟᱦᱮᱸ ᱠᱟᱱᱟ, ᱚᱱᱟ ᱫᱚᱧ ᱯᱟᱹᱛᱭᱟᱹᱜ ᱠᱟᱱᱟ᱾ ᱢᱮᱱᱠᱷᱟᱱ ᱱᱟᱦᱟᱜ ᱫᱚ ᱚᱱᱠᱟ ᱫᱚ ᱵᱟᱝᱟ᱾ ᱱᱟᱦᱟᱜ ᱫᱚ ᱡᱟᱦᱟᱸᱢ ᱠᱷᱟᱴᱟᱜᱼᱟ, ᱚᱸᱰᱮ ᱠᱷᱚᱡ ᱜᱮ ᱯᱩᱭᱥᱟᱹ ᱫᱚ ᱦᱤᱡᱩᱜᱼᱟ᱾ ᱵᱷᱚᱜᱚᱵᱟᱱ ᱚᱠᱟᱭ ᱟᱢᱮ ᱦᱮᱞᱯ ᱮᱫ ᱢᱮᱭᱟ, ᱚᱠᱟ ᱞᱮᱠᱟ ᱟᱢ ᱢᱤᱨᱟᱠᱤᱞ ᱛᱮ ᱟᱢᱟᱜ ᱡᱤᱱᱤᱥᱮ ᱡᱚᱜᱟᱣᱟᱢ ᱠᱟᱱᱟ, ᱚᱱᱟ ᱫᱚ ᱱᱟᱦᱟᱜ ᱡᱩᱜᱽ ᱨᱮᱫᱚ ᱵᱟᱝ ᱵᱟᱲᱟᱭᱚᱜᱼᱟ᱾ ᱤᱧᱤᱧ ᱪᱟᱞᱟᱜ ᱠᱟᱱᱟ, ᱴᱟᱴᱠᱟ ᱜᱮ ᱦᱚᱨ ᱦᱚᱨ ᱛᱤᱧ ᱪᱟᱞᱟᱜ ᱠᱟᱱᱟ, ᱤᱧ ᱢᱚᱱᱮ ᱢᱚᱱᱮ ᱛᱤᱧ ᱵᱷᱟᱹᱵᱤᱭᱮᱜᱼᱟ, 1 ᱞᱟᱠᱷ ᱴᱟᱠᱟ ᱜᱟᱱᱤᱧ ᱧᱟᱢ ᱢᱟ, 1 ᱞᱟᱠᱷ ᱴᱟᱠᱟᱧ ᱧᱟᱢᱟ ᱠᱤ? ᱵᱟᱭ ᱥᱚᱢᱵᱷᱚᱵᱚᱜᱼᱟ᱾ ᱡᱮᱛᱤᱧ ᱦᱚᱦᱚᱣᱟᱭ ᱨᱮᱦᱚᱸ ᱵᱟᱭ ᱥᱚᱢᱵᱷᱚᱵᱟ᱾ ᱤᱧ ᱫᱤᱱ ᱥᱟᱨᱟᱧ ᱫᱷᱮᱭᱟᱱᱟ, ᱫᱤᱱ ᱥᱟᱨᱟᱧ ᱫᱷᱮᱭᱟᱱᱟ, ᱥᱮᱛᱟᱜ ᱥᱤᱸᱜᱟᱹᱲ ᱫᱤᱱ ᱥᱟᱨᱟᱧ ᱫᱷᱮᱭᱟᱱᱟ, ᱢᱤᱫ ᱥᱮᱨᱢᱟᱧ ᱫᱷᱮᱭᱟᱱᱟ᱾ ᱱᱚᱣᱟ ᱢᱚᱱᱮ ᱠᱟᱛᱮ ᱤᱧ ᱫᱷᱮᱭᱟᱱᱟ, ᱤᱧ ᱢᱤᱫ ᱫᱤᱱ ᱦᱤᱞᱳᱜ ᱵᱩᱨᱟᱹ ᱨᱮ 1 ᱠᱳᱴᱤ ᱴᱟᱠᱟ ᱧᱩᱨᱟᱹᱧ ᱢᱟ, ᱢᱤᱫ ᱫᱤᱱ ᱦᱤᱞᱳᱜ ᱵᱩᱨᱟᱹ ᱨᱮ 1 ᱠᱳᱴᱤ ᱴᱟᱠᱟ ᱧᱩᱨᱟᱹᱧ ᱢᱟ᱾ ᱚᱱᱟ ᱢᱚᱱᱮ ᱮᱢ ᱠᱟᱛᱮ ᱤᱧ ᱫᱷᱮᱭᱟᱱᱟ, ᱦᱟᱲᱟᱢ ᱜᱚᱫᱚᱜ ᱟᱹᱧ, ᱜᱚᱡ ᱜᱚᱫᱚᱜ ᱟᱹᱧ, ᱮᱱᱛᱮ ᱨᱮᱦᱚᱸ 1 ᱠᱳᱴᱤ ᱴᱟᱠᱟ ᱫᱚ ᱵᱟᱝ ᱧᱩᱨᱟᱹᱧᱟ᱾ ᱦᱚᱨᱛᱮ ᱪᱟᱞᱟᱜ ᱡᱚᱠᱷᱚᱱ ᱵᱟᱝ ᱧᱩᱨᱟᱹᱧᱟ 1 ᱠᱳᱴᱤ ᱴᱟᱠᱟ᱾ ᱪᱮᱫᱟᱜ ᱥᱮ ᱱᱟᱦᱟᱜ ᱡᱩᱜᱽ ᱨᱮᱫᱚ ᱠᱟᱹᱢᱤ ᱞᱮᱱᱟ, ᱯᱚᱨᱤᱥᱨᱚᱢ ᱞᱮᱱᱟ, ᱡᱟᱭᱠᱤ ᱯᱩᱭᱥᱟᱹ ᱫᱚᱢ ᱧᱟᱢᱟ᱾ ᱫᱷᱮᱭᱟᱱ ᱛᱮᱫᱚ ᱵᱟᱝ ᱧᱟᱢᱚᱜᱼᱟ᱾ ᱚᱱᱟ ᱠᱷᱟᱹᱛᱤᱨ ᱡᱟᱦᱟᱸ ᱠᱚ ᱞᱟᱹᱭ ᱠᱟᱜᱼᱟ, ᱚᱠᱚᱭ ᱦᱚᱲᱮ ᱞᱟᱹᱭ ᱠᱟᱜᱼᱟ, ᱚᱠᱚᱭ ᱥᱟᱭᱮᱱᱴᱤᱥᱴ ᱮ ᱞᱟᱹᱭ ᱠᱟᱜᱼᱟ, ᱚᱱᱟ ᱫᱚ ᱟᱹᱰᱤ ᱵᱮᱥ ᱠᱟᱛᱷᱟᱭ ᱞᱟᱹᱭ ᱠᱟᱜᱼᱟ, "ᱰᱤᱭᱩᱴᱤ is ᱜᱚᱰ", ᱠᱟᱹᱢᱤ ᱜᱮ ᱵᱷᱚᱜᱚᱵᱟᱱ ᱫᱚ᱾ ᱠᱟᱹᱢᱤᱭᱟᱢ ᱡᱩᱫᱤ ᱢᱚᱱᱮ ᱮᱢ ᱠᱟᱛᱮᱫ, ᱢᱤᱫ ᱫᱤᱱ ᱦᱤᱞᱳᱜ ᱡᱷᱚᱛᱚ ᱥᱚᱢᱚᱥᱥᱟ ᱨᱮᱱᱟᱜ ᱥᱚᱢᱟᱫᱷᱟᱱ ᱦᱩᱭᱩᱜ ᱛᱟᱢᱟ᱾ ᱴᱟᱠᱟ ᱯᱩᱭᱥᱟᱹ ᱦᱤᱡᱩᱜᱼᱟ, ᱟᱢ ᱚᱲᱟᱜ ᱵᱟᱢ ᱪᱚᱲᱟᱣ ᱫᱟᱲᱮᱭᱟᱜ ᱠᱟᱱᱟ, ᱟᱢ ᱪᱚᱲᱟᱣ ᱫᱟᱲᱮᱭᱟᱜᱼᱟ, ᱯᱟᱠᱟ ᱚᱲᱟᱜ ᱵᱮᱱᱟᱣ ᱥᱟᱱᱟᱭᱮᱫ ᱢᱮᱭᱟ, ᱟᱢ ᱵᱮᱱᱟᱣ ᱫᱟᱲᱮᱭᱟᱜᱼᱟ, ᱜᱟᱹᱰᱤ ᱢᱚᱴᱚᱨ ᱠᱤᱨᱤᱧ ᱥᱟᱱᱟᱭᱮᱫ ᱢᱮᱭᱟ, ᱟᱢ ᱠᱤᱨᱤᱧ ᱫᱟᱲᱮᱭᱟᱜᱼᱟ, ᱦᱮᱞᱛᱷ ᱠᱚᱱᱰᱤᱥᱚᱱ ᱠᱷᱟᱨᱟᱯᱚᱜ ᱛᱟᱢᱟ, ᱦᱚᱥᱯᱤᱴᱟᱞ ᱮᱢ ᱪᱟᱞᱟᱜᱼᱟ, ᱵᱮᱥᱚᱜ ᱟᱢ, ᱡᱷᱚᱛᱚ ᱨᱚᱠᱚᱢ ᱥᱩᱵᱤᱫᱷᱟᱢ ᱧᱟᱢ ᱫᱟᱲᱮᱭᱟᱜᱼᱟ᱾ ᱢᱮᱱᱠᱷᱟᱱ ᱡᱩᱫᱤ ᱟᱵᱚ ᱩᱞᱴᱟᱹ ᱵᱚᱱ ᱠᱚᱨᱟᱣᱮᱫᱼᱟ, ᱵᱟᱭ ᱜᱟᱱᱚᱜᱼᱟ᱾ ᱪᱮᱫ ᱠᱷᱟᱹᱛᱤᱨ ᱱᱚᱣᱟ ᱫᱚᱧ ᱞᱟᱹᱭᱮᱫᱼᱟ? ᱤᱧ ᱦᱚᱸ ᱵᱷᱚᱜᱚᱵᱟᱱ ᱟᱹᱰᱤ ᱡᱳᱨ ᱚᱠᱛᱚ ᱮᱢ ᱠᱟᱛᱮ ᱤᱧ ᱦᱚᱦᱚ ᱠᱟᱣᱫᱮᱭᱟ, ᱢᱤᱫ ᱚᱠᱛᱚ ᱛᱟᱦᱮᱸ ᱠᱟᱱᱟ ᱥᱴᱩᱰᱮᱱᱴ ᱴᱟᱭᱤᱢ ᱨᱮ᱾ ᱢᱮᱱᱠᱷᱟᱱ ᱯᱚᱨᱮ ᱯᱚᱨᱮᱛᱮ ᱵᱟᱹᱭ ᱵᱟᱹᱭ ᱛᱤᱧ ᱵᱟᱲᱟᱭ ᱠᱮᱜᱼᱟ, ᱤᱧ ᱱᱚᱝᱠᱟ ᱱᱚᱝᱠᱟᱧ ᱯᱷᱮᱞ ᱠᱮᱜᱼᱟ᱾ ᱵᱷᱚᱜᱚᱵᱟᱱ ᱤᱧᱮ ᱢᱤᱛᱟᱹᱧ ᱠᱟᱱᱟᱭ, "ᱭᱟ ᱵᱟᱹᱵᱩ, ᱪᱮᱫ ᱠᱷᱟᱹᱛᱤᱨ ᱤᱧ ᱴᱷᱮᱡ ᱫᱚ ᱥᱮᱛᱟᱜ ᱟᱹᱭᱩᱵ ᱫᱚ ᱫᱩᱲᱩᱵ ᱠᱟᱛᱮᱫ ᱫᱚᱢ ᱦᱚᱦᱚᱣᱟᱹᱧ ᱠᱟᱱᱟ? ᱯᱚᱨᱤᱠᱠᱷᱟ ᱨᱮᱫᱚ ᱤᱧ ᱫᱚ ᱦᱟᱸᱜ ᱵᱟᱹᱧ ᱚᱞᱟᱢᱟ, ᱯᱚᱨᱤᱠᱠᱷᱟ ᱨᱮᱫᱚ ᱤᱧ ᱫᱚ ᱵᱟᱹᱧ ᱚᱞᱟᱢᱟ, ᱚᱱᱟ ᱵᱟᱠᱷᱨᱟ ᱛᱮᱫᱚ ᱟᱢ ᱜᱮ ᱯᱟᱲᱦᱟᱣ ᱦᱩᱭ ᱟᱢᱟ᱾ ᱚᱱᱟ ᱠᱷᱟᱹᱛᱤᱨ ᱤᱧᱮᱢ ᱦᱚᱦᱚᱣᱟᱫᱤᱧᱟ, ᱱᱟᱯᱟᱭᱮᱱᱟ, ᱫᱩ ᱥᱮᱱᱚᱜ ᱛᱮ ᱯᱟᱲᱦᱟᱜ ᱢᱮ, ᱵᱷᱟᱹᱜᱤᱢ ᱯᱟᱲᱦᱟᱜᱼᱟ, ᱛᱚᱵᱮ ᱯᱚᱨᱤᱠᱠᱷᱟ ᱨᱮ ᱵᱷᱟᱹᱜᱤ ᱨᱮᱡᱟᱞᱴ ᱮᱢ ᱫᱚᱦᱚᱭᱟ᱾ ᱟᱨ ᱡᱩᱫᱤ ᱤᱧ ᱜᱮ ᱥᱮᱛᱟᱜ ᱟᱹᱭᱩᱵ ᱮᱢ ᱩᱭᱦᱟᱹᱨᱤᱧᱟ, ᱥᱮᱛᱟᱜ ᱟᱹᱭᱩᱵ ᱮᱢ ᱫᱷᱮᱭᱟᱱᱤᱧᱟ, ᱚᱞ ᱯᱟᱲᱦᱟᱣ ᱨᱮ ᱢᱚᱱᱮ ᱵᱟᱢ ᱮᱢᱟ, ᱯᱚᱨᱤᱠᱠᱷᱟ ᱥᱮᱴᱮᱨᱚᱜᱼᱟ, ᱟᱢ ᱫᱚᱢ ᱯᱷᱮᱞᱚᱜᱼᱟ ᱱᱤᱦᱟᱹᱛᱤ᱾ ᱡᱮᱛᱮᱢ ᱦᱩᱣᱟᱹᱧ ᱨᱮᱦᱚᱸ ᱟᱢ ᱫᱚᱢ ᱯᱷᱮᱞᱚᱜ ᱜᱮᱭᱟ᱾ ᱪᱮᱫᱟᱜ ᱥᱮ ᱟᱢᱟᱜ ᱵᱚᱦᱚᱜ ᱨᱮ ᱱᱚᱞᱮᱡᱽ ᱵᱟᱹᱱᱩᱜᱼᱟ, ᱵᱟᱢ ᱯᱟᱲᱦᱟᱣ ᱟᱠᱟᱱᱟ᱾ ᱟᱢ ᱫᱚ ᱟᱢᱟᱜ ᱠᱟᱹᱢᱤ ᱨᱮ ᱫᱷᱮᱭᱟᱱ ᱮᱢ ᱢᱮ, ᱛᱟᱞᱟ ᱛᱟᱞᱟᱨᱮ ᱤᱧ ᱩᱭᱦᱟᱹᱨᱤᱧ ᱢᱮ᱾ ᱢᱮᱱᱠᱷᱟᱱ ᱵᱟᱝᱟ, ᱱᱟᱦᱟᱜ ᱡᱩᱜᱽ ᱢᱟᱹᱱᱢᱤ ᱠᱚ ᱩᱞᱴᱟᱹᱭᱮᱜᱼᱟ᱾ ᱫᱤᱱ ᱥᱟᱨᱟ ᱵᱚᱱ ᱩᱭᱦᱟᱹᱨᱮ ᱠᱟᱱᱟ, ᱠᱟᱹᱢᱤ ᱫᱚ ᱵᱟᱵᱚᱱ ᱠᱚᱨᱟᱣᱟ᱾ ᱚᱱᱟ ᱠᱟᱹᱢᱤ ᱫᱚ ᱥᱚᱦᱚᱡᱽ ᱠᱚ ᱵᱩᱡᱷᱟᱹᱣᱮᱜᱼᱟ᱾ ᱚᱱᱮ ᱡᱮ ᱵᱷᱚᱜᱚᱵᱟᱱ ᱫᱷᱩᱯ ᱫᱷᱩᱬᱟᱹ ᱮᱢ ᱠᱟᱛᱮᱫ ᱮᱢ ᱫᱷᱮᱭᱟᱱᱮᱭᱟᱢ, ᱡᱚᱦᱟᱨᱟᱭᱟ, ᱚᱱᱟ ᱠᱟᱹᱢᱤ ᱫᱚ ᱥᱚᱦᱚᱡᱽ ᱠᱚ ᱵᱩᱡᱷᱟᱹᱣᱮᱜᱼᱟ᱾ ᱢᱮᱱᱠᱷᱟᱱ ᱚᱱᱮ ᱡᱮ ᱢᱤᱫ ᱫᱤᱱ ᱵᱟᱨᱥᱤᱧ ᱚᱱᱮ ᱵᱷᱚᱜᱚᱵᱟᱱ ᱯᱟᱹᱪᱷᱞᱟᱹ ᱨᱮᱢ ᱫᱟᱹᱲ ᱠᱮᱜᱼᱟ, ᱚᱱᱟ ᱫᱟᱹᱲ ᱵᱚᱫᱚᱞ ᱛᱮ ᱡᱩᱫᱤ ᱟᱢ ᱠᱟᱹᱢᱤ ᱨᱮ ᱢᱚᱱᱮ ᱮᱢ ᱠᱮᱭᱟ, ᱠᱟᱹᱢᱤ ᱠᱷᱚᱱ ᱡᱟᱦᱟᱸ ᱴᱟᱠᱟ ᱯᱩᱭᱥᱟᱹ ᱦᱮᱡ ᱠᱚᱜᱼᱟ, ᱚᱱᱟ ᱯᱩᱭᱥᱟᱹ ᱛᱮᱜᱮ ᱯᱷᱮᱢᱤᱞᱤ ᱪᱚᱲᱟᱣ ᱠᱚᱜ ᱛᱟᱢᱟ, ᱯᱞᱟᱥ ᱚᱱᱟ ᱯᱩᱭᱥᱟᱹ ᱛᱮᱜᱮ ᱫᱷᱩᱬᱟᱹ ᱫᱷᱩᱯ ᱦᱚᱸ ᱥᱮᱛᱟᱜ ᱟᱹᱭᱩᱵ ᱱᱟᱥᱮᱱᱟᱜ ᱮᱢ ᱮᱢ ᱫᱟᱲᱮᱭᱟ ᱠᱮᱭᱟ ᱵᱷᱚᱜᱚᱵᱟᱱ᱾ ᱢᱮᱱᱠᱷᱟᱱ ᱚᱱᱟ ᱫᱚ ᱵᱟᱝᱵᱚᱱ ᱠᱚᱨᱟᱣᱮᱜᱼᱟ᱾ ᱢᱩᱪᱟᱹᱫ ᱨᱮ ᱱᱚᱝᱠᱟ ᱢᱟᱱᱥᱤᱠ ᱠᱚ ᱫᱚᱦᱚᱭᱮᱜᱼᱟ ᱢᱤᱢᱤᱫᱴᱟᱝ ᱦᱚᱲ, ᱚᱱᱟ ᱢᱟᱱᱥᱤᱠ ᱮᱢ ᱵᱟᱠᱷᱨᱟ ᱦᱚᱸ ᱫᱷᱟᱨ ᱩᱫᱷᱟᱹᱨ ᱠᱟᱛᱮᱫ ᱠᱚ ᱥᱮᱱᱚᱜ ᱠᱟᱱᱟ᱾ ᱱᱚᱣᱟ ᱰᱮᱴ ᱨᱮ ᱤᱧᱟᱹᱜ ᱢᱟᱱᱥᱤᱠ ᱢᱮᱱᱟᱜ ᱠᱟᱜᱼᱟ, ᱢᱤᱫᱴᱟᱝ ᱠᱟᱭᱨᱟ ᱠᱟᱸᱫᱷᱤᱧ ᱮᱢᱟ, ᱢᱤᱫᱴᱟᱝ ᱵᱚᱫᱟᱧ ᱮᱢᱮᱭᱟ, ᱯᱩᱭᱥᱟᱹ ᱵᱟᱹᱱᱩᱜ ᱠᱟᱜ ᱛᱤᱧᱟᱹ, ᱠᱟᱹᱴᱤᱡ ᱩᱫᱷᱟᱹᱨ ᱮᱢ ᱦᱟᱛᱟᱲᱟᱹᱧ ᱢᱮᱥᱮ᱾ ᱛᱟ ᱢᱟᱱᱮ ᱟᱢ ᱴᱷᱮᱱ ᱴᱟᱠᱟ ᱯᱩᱭᱥᱟᱹ ᱵᱟᱹᱱᱩᱜᱼᱟ, ᱩᱫᱷᱟᱹᱨ ᱠᱟᱛᱮᱫ ᱵᱷᱚᱜᱚᱵᱟᱱ ᱟᱢ ᱢᱟᱱᱥᱤᱠ ᱮᱢ ᱮᱢᱟᱭᱟ? ᱠᱟᱛᱷᱟ ᱫᱚ ᱦᱩᱭᱩᱜ ᱠᱟᱱᱟ ᱱᱚᱣᱟ, ᱟᱢ ᱡᱩᱫᱤ ᱚᱱᱮ ᱡᱮ ᱟᱢ ᱡᱟᱦᱟᱸ ᱛᱤᱱ ᱫᱤᱱ ᱟᱢ ᱵᱷᱚᱜᱚᱵᱟᱱ ᱯᱟᱹᱪᱷᱞᱟᱹ ᱨᱮᱢ ᱣᱮᱥᱴ ᱞᱮᱜᱼᱟ ᱴᱟᱭᱤᱢ, ᱤᱱᱟᱹᱜ ᱴᱟᱭᱤᱢ ᱡᱩᱫᱤ ᱟᱢ ᱠᱟᱹᱢᱤ ᱨᱮ ᱢᱚᱱᱮᱢ ᱮᱢ ᱠᱮᱭᱟ, ᱴᱟᱠᱟ ᱯᱩᱭᱥᱟᱹ ᱦᱚᱸᱢ ᱨᱳᱡᱽᱜᱟᱨ ᱠᱮᱭᱟ, ᱢᱟᱱᱥᱤᱠ ᱯᱩᱭᱥᱟᱹ ᱦᱚᱸᱢ ᱮᱢ ᱫᱟᱲᱮᱭᱟ ᱠᱮᱭᱟ, ᱟᱢᱟᱜ ᱯᱷᱮᱢᱤᱞᱤ ᱦᱚᱸ ᱪᱚᱲᱟᱣ ᱠᱚᱜᱼᱟ ᱚᱱᱟ ᱯᱩᱭᱥᱟᱹ ᱛᱮ᱾ ᱢᱮᱱᱠᱷᱟᱱ ᱚᱱᱟ ᱫᱚ ᱵᱟᱝᱵᱚᱱ ᱠᱚᱨᱟᱣᱮᱜᱼᱟ᱾ ᱱᱚᱜᱼᱚᱭ ᱱᱚᱣᱟ ᱜᱮᱛᱚ ᱱᱟᱦᱟᱜ ᱡᱩᱜᱽ ᱢᱟᱹᱱᱢᱤ ᱵᱚᱱ ᱵᱷᱩᱞᱮᱜᱼᱟ, ᱩᱞᱴᱟᱹ ᱵᱚᱱ ᱠᱚᱨᱟᱣᱮᱜᱼᱟ᱾ ᱟᱵᱚᱣᱟᱜ ᱰᱤᱭᱩᱴᱤ, ᱟᱵᱚᱣᱟᱜ ᱠᱟᱹᱢᱤ ᱫᱚ ᱵᱷᱚᱜᱚᱵᱟᱱ ᱢᱮᱱᱛᱮ ᱵᱟᱵᱚᱱ ᱵᱷᱟᱹᱵᱤᱭᱮ ᱠᱟᱱᱟ, ᱢᱟᱨᱟᱝ ᱵᱩᱨᱩ ᱢᱮᱱᱛᱮ ᱵᱟᱵᱚᱱ ᱵᱷᱟᱹᱵᱤᱭᱮ ᱠᱟᱱᱟ᱾ ᱟᱵᱚ ᱫᱚ ᱢᱟᱨᱟᱝ ᱵᱩᱨᱩ ᱵᱟᱠᱷᱨᱟ ᱥᱯᱮᱥᱟᱞ ᱴᱟᱭᱤᱢ ᱩᱰᱩᱠ ᱠᱟᱛᱮᱫ ᱟᱵᱚ ᱢᱟᱱᱮ ᱚᱡᱚᱛᱷᱟ ᱴᱟᱭᱤᱢ ᱵᱚᱱ ᱵᱚᱨᱵᱟᱫᱮᱜᱼᱟ᱾ ᱤᱧ ᱫᱚ ᱵᱟᱹᱧ ᱞᱟᱹᱭᱮᱜᱼᱟ ᱚᱱᱮ ᱡᱮ ᱟᱵᱚ ᱡᱟᱦᱟᱸ ᱥᱟᱶᱛᱟ ᱨᱮ ᱢᱮᱱᱟᱜ ᱠᱟᱜᱼᱟ ᱵᱟᱦᱟ ᱯᱚᱨᱚᱵᱽ, ᱥᱚᱦᱨᱟᱭ ᱯᱚᱨᱚᱵᱽ, ᱚᱱᱟ ᱠᱚᱫᱚ ᱢᱤᱢᱤᱫ ᱫᱤᱱ, ᱚᱱᱟ ᱠᱟᱛᱷᱟ ᱫᱚ ᱵᱟᱝᱟ᱾ ᱱᱚᱰᱮ ᱫᱚ ᱠᱟᱛᱷᱟ ᱫᱚ ᱱᱚᱝᱠᱟ ᱨᱟᱠᱟᱵ ᱠᱟᱱᱟ, ᱱᱚᱜᱼᱚᱭ ᱡᱮ ᱨᱮᱜᱩᱞᱟᱨ ᱵᱮᱥᱤᱥ ᱛᱮ ᱢᱤᱢᱤᱫ ᱦᱚᱲ ᱫᱤᱱ ᱦᱤᱞᱳᱜ ᱜᱮ ᱡᱟᱦᱟᱱᱟᱜ ᱦᱩᱰᱤᱧ ᱦᱩᱰᱤᱧ ᱠᱟᱨᱚᱱ ᱠᱷᱟᱹᱛᱤᱨ ᱛᱮ ᱜᱚᱴᱟ ᱫᱷᱟᱣᱲᱟ ᱫᱷᱟᱣᱲᱤ ᱠᱚ ᱫᱟᱹᱲ ᱟᱹᱪᱩᱨᱚᱜ ᱠᱟᱱᱟ᱾ ᱱᱚᱣᱟ ᱮᱠᱡᱟᱢᱯᱚᱞ ᱫᱚ ᱱᱚᱣᱟ ᱠᱷᱟᱹᱛᱤᱨᱤᱧ ᱞᱟᱹᱭᱮᱜᱼᱟ, ᱱᱚᱜᱼᱚ ᱱᱚᱝᱠᱟ ᱢᱤᱢᱤᱫᱴᱟᱝ ᱨᱩᱣᱟᱹ ᱟᱡᱟᱨ ᱡᱚᱠᱷᱟᱜ ᱡᱚᱠᱷᱚᱱ ᱠᱚ ᱵᱮᱢᱟᱨ ᱠᱚᱨᱮ ᱠᱚ ᱯᱟᱲᱟᱜ ᱠᱟᱱᱟ, ᱦᱚᱥᱯᱤᱴᱟᱞ ᱯᱳᱭᱞᱳ ᱵᱟᱝ ᱪᱟᱞᱟᱣ ᱠᱟᱛᱮᱫ ᱚᱡᱷᱟ ᱴᱷᱮᱱ ᱠᱚ ᱪᱟᱞᱟᱜ ᱠᱟᱱᱟ, ᱵᱚᱸᱜᱟ ᱵᱩᱨᱩᱭᱮᱫᱼᱟ ᱠᱚ, ᱫᱷᱮᱭᱟᱱᱮᱫᱼᱟ ᱠᱚ, ᱪᱤᱠᱟᱹᱛᱮ ᱱᱚᱣᱟ ᱵᱮᱢᱟᱨ ᱵᱮᱥᱚᱜᱼᱟ, ᱵᱮᱢᱟᱨ ᱵᱮᱥᱚᱜᱼᱟ᱾ ᱢᱮᱱᱠᱷᱟᱱ ᱢᱩᱪᱟᱹᱫ ᱨᱮ ᱵᱮᱢᱟᱨ ᱵᱟᱝ ᱵᱮᱥᱚᱜ ᱠᱟᱱᱟ, ᱩᱱᱤ ᱦᱚᱲ ᱫᱚᱭ ᱱᱟᱥᱚᱜ ᱠᱟᱱᱟ᱾ ᱦᱩᱭ ᱫᱟᱲᱮᱭᱟᱜᱼᱟ ᱩᱱᱤ ᱫᱚ ᱠᱮᱱᱥᱚᱨ ᱧᱟᱢ ᱠᱟᱫᱮᱭᱟ, ᱦᱩᱭ ᱫᱟᱲᱮᱭᱟᱜᱼᱟ ᱵᱞᱟᱰ ᱠᱮᱱᱥᱚᱨ, ᱦᱩᱭ ᱫᱟᱲᱮᱭᱟᱜᱼᱟ ᱵᱨᱮᱱ ᱠᱮᱱᱥᱚᱨ, ᱦᱩᱭ ᱫᱟᱲᱮᱭᱟᱜᱼᱟ ᱵᱳᱱ ᱠᱮᱱᱥᱚᱨ, ᱦᱩᱭ ᱫᱟᱲᱮᱭᱟᱜᱼᱟ ᱦᱚᱲᱢᱚ ᱨᱮ ᱮᱴᱟᱜ ᱟᱡᱟᱨ ᱠᱚ ᱛᱟᱦᱮᱸ ᱠᱚᱜ ᱛᱟᱭᱟ, ᱰᱟᱭᱨᱤᱭᱟ ᱠᱚᱛᱮ ᱠᱚ ᱜᱩᱡᱩᱜ ᱠᱟᱱᱟ, ᱴᱤᱵᱤ ᱵᱮᱢᱟᱨ ᱛᱮᱦᱚᱸ ᱠᱚ ᱜᱩᱡᱩᱜ ᱠᱟᱱᱟ᱾ ᱢᱟᱱᱮ ᱱᱚᱜᱼᱚᱭ ᱱᱚᱝᱠᱟ ᱠᱟᱛᱷᱟ᱾ ᱢᱟᱱᱮ ᱟᱵᱚ ᱫᱚ ᱯᱩᱭᱞᱩ ᱫᱚ ᱵᱚᱸᱜᱟ ᱵᱩᱨᱩ ᱴᱷᱮᱡ ᱵᱚᱱ ᱥᱮᱱᱚᱜ ᱠᱟᱱᱟ, ᱜᱚᱴᱟ ᱵᱚᱱ ᱫᱷᱮᱭᱟᱱᱮᱜᱼᱟ ᱵᱚᱱ, ᱟᱹᱪᱩᱨᱚᱜ ᱠᱟᱱᱟ, ᱚᱡᱷᱟ ᱯᱩᱭᱥᱟᱹ ᱵᱚᱱ ᱮᱢᱟ ᱠᱚ ᱠᱟᱱᱟ, ᱢᱮᱱᱠᱷᱟᱱ ᱥᱟᱠᱥᱮᱥ ᱵᱟᱭ ᱧᱟᱢᱚᱜ ᱠᱟᱱᱟ᱾ ᱢᱩᱪᱟᱹᱫ ᱨᱮ ᱦᱚᱥᱯᱤᱴᱟᱞ ᱵᱚᱱ ᱥᱮᱱᱚᱜ ᱠᱟᱱᱟ, ᱚᱠᱛᱚ ᱵᱚᱨᱵᱟᱫ ᱠᱚᱜ ᱠᱟᱱᱟ, ᱰᱟᱠᱛᱚᱨ ᱠᱚ ᱢᱟᱱᱟᱭᱮᱫᱼᱟ, "I am sorry" ᱠᱚ ᱞᱟᱹᱭᱮᱫᱼᱟ, ᱯᱮᱥᱮᱱᱴ ᱵᱟᱵᱚᱱ ᱵᱟᱧᱪᱟᱣ ᱫᱟᱲᱮᱭᱟᱭ ᱠᱟᱱᱟ᱾ ᱚᱱᱟ ᱠᱷᱟᱹᱛᱤᱨ ᱯᱩᱭᱞᱩ ᱡᱩᱫᱤ ᱦᱚᱥᱯᱤᱴᱟᱞ ᱵᱚᱱ ᱥᱮᱱ ᱠᱚᱜᱼᱟ, ᱦᱩᱭ ᱫᱟᱲᱮᱭᱟᱜᱼᱟ ᱯᱮᱥᱮᱱᱴ ᱮ ᱵᱟᱧᱪᱟᱣ ᱠᱚᱜᱼᱟ᱾ ᱚᱸᱰᱮ ᱡᱩᱫᱤ ᱵᱟᱭ ᱵᱟᱧᱪᱟᱜᱼᱟ, ᱢᱩᱪᱟᱹᱫ ᱵᱮᱲᱟ ᱨᱮ ᱵᱷᱚᱜᱚᱵᱟᱱ ᱵᱚᱱ ᱱᱮᱦᱚᱨ ᱡᱚᱦᱟᱨᱟᱭᱟ, ᱚᱱᱟ ᱫᱚ ᱴᱷᱤᱠ ᱜᱮᱭᱟ ᱢᱤᱫ ᱥᱮᱱᱛᱮ᱾ ᱛᱚ ᱱᱚᱜᱼᱚᱭ ᱱᱚᱝᱠᱟ ᱠᱟᱛᱷᱟ᱾ ᱱᱚᱣᱟ ᱥᱟᱶᱛᱟ ᱨᱮ ᱵᱷᱚᱜᱚᱵᱟᱱ ᱫᱚ ᱱᱤᱛᱚᱜ ᱫᱷᱟᱹᱵᱤᱡ ᱚᱠᱚᱭ ᱦᱚᱸ ᱦᱟᱸᱜ ᱵᱟᱝ ᱵᱚᱱ ᱧᱮᱞ ᱠᱟᱫᱮᱭᱟ᱾ ᱥᱟᱹᱨᱤ ᱠᱟᱛᱷᱟ ᱜᱮ ᱱᱚᱣᱟ ᱫᱚ᱾ ᱪᱮᱫᱟᱜ ᱥᱮ ᱟᱵᱚ ᱡᱟᱦᱟᱱ ᱫᱷᱚᱨᱚᱢ ᱠᱟᱛᱷᱟ ᱜᱮᱵᱚᱱ ᱧᱮᱞ ᱠᱮᱫ, ᱟᱵᱚ ᱡᱟᱦᱟᱸ ᱞᱮᱠᱟ ᱥᱟᱱᱛᱟᱲ ᱦᱚᱲ ᱡᱟᱦᱮᱨ ᱨᱮᱵᱚᱱ ᱵᱚᱸᱜᱟᱜ ᱠᱟᱱᱟ, ᱦᱟᱹᱛᱤ ᱥᱟᱫᱚᱢ ᱵᱚᱱ ᱵᱚᱸᱜᱟ ᱟᱹᱠᱤᱱ ᱠᱟᱱᱟ, ᱢᱟᱨᱟᱝ ᱵᱩᱨᱩ ᱫᱚ ᱵᱟᱝ ᱵᱚᱱ ᱧᱮᱞ ᱠᱟᱫᱮᱭᱟ᱾ ᱦᱤᱱᱫᱩ ᱫᱷᱚᱨᱚᱢ ᱨᱮᱱ ᱢᱩᱱᱫᱽᱨᱤ ᱨᱮᱠᱚ ᱪᱟᱞᱟᱜ ᱠᱟᱱᱟ, ᱢᱩᱨᱛᱤ ᱠᱚ ᱵᱚᱸᱜᱟ ᱟᱠᱚ ᱠᱟᱱᱟ, ᱢᱮᱱᱠᱷᱟᱱ ᱵᱚᱸᱜᱟ ᱫᱚ ᱵᱟᱝ ᱠᱚ ᱧᱮᱞ ᱠᱟᱜ ᱠᱚᱣᱟ᱾ ᱚᱱᱠᱟᱜᱮ ᱠᱷᱨᱤᱥᱴᱟᱱ ᱫᱷᱚᱨᱚᱢ ᱦᱚᱲ ᱡᱟᱦᱟᱸ ᱞᱮᱠᱟ ᱪᱟᱨᱪ ᱵᱷᱤᱛᱤᱨ ᱨᱮᱠᱚ ᱵᱚᱞᱚᱱ ᱠᱟᱱᱟ, ᱚᱸᱰᱮ ᱡᱤᱥᱩᱣᱟᱜ ᱢᱮᱱᱟᱜ ᱠᱟᱜᱼᱟ, ᱚᱸᱰᱮ ᱯᱷᱳᱴᱳ ᱛᱟᱦᱮᱸ ᱠᱚᱜ ᱠᱟᱱᱟ, ᱵᱟᱠᱷᱟᱡ ᱡᱤᱥᱩ ᱠᱚ ᱵᱮᱱᱟᱣ ᱠᱟᱫᱮᱭᱟ, ᱵᱮᱱᱟᱣ ᱠᱟᱛᱮᱫ ᱠᱚ ᱠᱟᱱᱴᱟ ᱠᱟᱭᱟ, ᱚᱸᱰᱮ ᱩᱱᱤ ᱠᱚ ᱧᱮᱞᱟᱭ ᱠᱟᱱᱟ, ᱩᱱᱤ ᱧᱮᱞ ᱠᱟᱛᱮᱫ ᱠᱚ ᱫᱷᱮᱭᱟᱱᱮ ᱠᱟᱱᱟ, ᱢᱮᱱᱠᱷᱟᱱ ᱵᱷᱚᱜᱚᱵᱟᱱ ᱫᱚ ᱵᱟᱝ ᱠᱚ ᱧᱮᱞ ᱠᱟᱫᱮᱭᱟ᱾ ᱚᱱᱠᱟᱜᱮ ᱢᱩᱥᱞᱤᱢ ᱫᱷᱚᱨᱚᱢ ᱨᱮᱱ ᱦᱚᱲ ᱦᱚᱸ ᱵᱟᱝ ᱠᱚ ᱧᱮᱞ ᱠᱟᱫᱮᱭᱟ᱾ ᱢᱩᱥᱞᱤᱢ ᱢᱚᱥᱡᱤᱫ ᱵᱷᱤᱛᱤᱨ ᱢᱟ ᱵᱟᱹᱧ ᱵᱚᱞᱚ ᱟᱠᱟᱱᱟ, ᱡᱟᱦᱳ ᱡᱟᱦᱟᱱᱟᱜ ᱜᱮ ᱛᱟᱦᱮᱸ ᱠᱚᱜ, ᱩᱱᱠᱩ ᱦᱚᱸ ᱵᱟᱝ ᱠᱚ ᱧᱮᱞ ᱠᱟᱫᱮᱭᱟ᱾ ᱛᱚ ᱢᱤᱫᱴᱟᱝ ᱯᱟᱹᱛᱭᱟᱹᱣ ᱜᱮ ᱱᱚᱣᱟ ᱥᱟᱶᱛᱟ ᱨᱮ ᱢᱮᱱᱟᱜ ᱵᱚᱱᱟ, ᱢᱤᱫᱴᱟᱝ ᱯᱟᱹᱛᱭᱟᱹᱣ ᱤᱫᱤ ᱠᱟᱛᱮᱫ ᱜᱮᱵᱚᱱ ᱥᱮᱱᱚᱜ ᱠᱟᱱᱟ ᱡᱮ ᱵᱷᱚᱜᱚᱵᱟᱱ ᱱᱚᱣᱟ ᱫᱷᱟᱹᱨᱛᱤ ᱯᱩᱨᱤ ᱨᱮ ᱢᱮᱱᱟᱭ ᱠᱟᱫᱮᱭᱟ ᱟᱨ ᱵᱷᱚᱜᱚᱵᱟᱱ ᱜᱮ ᱡᱷᱚᱛᱚᱱᱟᱜ ᱠᱤᱪᱷᱩᱭ ᱠᱚᱨᱟᱣᱮᱫᱼᱟᱭ᱾ ᱤᱧ ᱡᱩᱫᱤ ᱱᱤᱛᱚᱜ ᱵᱟᱧᱪᱟᱣ ᱢᱤᱱᱟᱹᱧᱟ, ᱵᱷᱚᱜᱚᱵᱟᱱ ᱠᱷᱟᱹᱛᱤᱨ ᱵᱟᱧᱪᱟᱣ ᱢᱤᱱᱟᱹᱧᱟ᱾ ᱤᱧ ᱡᱩᱫᱤ ᱡᱟᱦᱟᱱᱟᱜ ᱠᱚᱧ ᱨᱳᱡᱽᱜᱟᱨ ᱠᱟᱜᱼᱟ, ᱡᱟᱦᱟᱸ ᱛᱤᱱᱟᱹᱜ ᱜᱤᱧ ᱠᱚᱨᱟᱣ ᱠᱟᱜᱼᱟ, ᱚᱲᱟᱜ ᱫᱩᱣᱟᱹᱨ, ᱜᱟᱹᱰᱤ ᱢᱚᱴᱚᱨ, ᱚᱱᱟ ᱦᱚᱸ ᱵᱷᱚᱜᱚᱵᱟᱱ ᱠᱷᱟᱹᱛᱤᱨ ᱜᱮ ᱦᱩᱭ ᱟᱠᱟᱱᱟ᱾ ᱚᱱᱟ ᱩᱭᱦᱟᱹᱨ ᱵᱷᱟᱵᱽᱱᱟ ᱫᱚ ᱴᱷᱤᱠ ᱜᱮᱭᱟ᱾ ᱟᱨ ᱚᱱᱟ ᱩᱭᱦᱟᱹᱨ ᱵᱷᱟᱵᱽᱱᱟ ᱠᱟᱛᱮᱫ ᱜᱮ ᱢᱤᱫᱴᱟᱝ ᱫᱟᱲᱮ ᱦᱤᱡᱩᱜᱼᱟ, ᱡᱟᱦᱟᱱᱟᱜ ᱠᱚᱨᱟᱣ ᱨᱮᱱᱟᱜ ᱥᱚᱠᱛᱤ ᱦᱤᱡᱩᱜ ᱛᱟᱵᱚᱱᱟ, ᱵᱟᱝᱟ ᱵᱷᱚᱜᱚᱵᱟᱱ ᱢᱮᱱᱟᱭ ᱠᱟᱫᱮᱭᱟ, ᱜᱚᱲᱚᱣᱟᱹᱧ ᱠᱟᱱᱟᱭ, ᱤᱧ ᱱᱚᱣᱟ ᱠᱟᱹᱢᱤᱧ ᱠᱚᱨᱟᱣ ᱫᱟᱲᱮᱭᱟᱜ ᱠᱟᱱᱟ, ᱚᱱᱟ ᱫᱚ ᱴᱷᱤᱠ ᱜᱮᱭᱟ᱾ ᱢᱮᱱᱠᱷᱟᱱ ᱱᱚᱜᱼᱚᱭ ᱡᱮ ᱟᱵᱚ ᱚᱱᱟ ᱯᱟᱹᱪᱷᱞᱟᱹ ᱨᱮᱜᱮ, ᱵᱷᱚᱜᱚᱵᱟᱱ ᱞᱟᱹᱭ ᱠᱟᱛᱮ ᱵᱷᱚᱜᱚᱵᱟᱱ ᱯᱟᱹᱪᱷᱞᱟᱹ ᱨᱮᱜᱮ ᱥᱮᱛᱟᱜ ᱟᱹᱭᱩᱵ ᱴᱟᱭᱤᱢ ᱵᱚᱱ ᱳᱭᱮᱥᱴᱟ, ᱢᱮᱱᱠᱷᱟᱱ ᱠᱟᱹᱢᱤ ᱨᱮᱫᱚ ᱫᱷᱮᱭᱟᱱ ᱵᱟᱝ ᱵᱚᱱ ᱮᱢᱟ, ᱚᱱᱮ ᱚᱱᱟ ᱫᱚ ᱵᱷᱩᱞ ᱜᱮᱭᱟ᱾ ᱚᱱᱮ ᱚᱱᱟ ᱫᱚ ᱵᱷᱩᱞ ᱜᱮᱭᱟ᱾ ᱚᱱᱮ ᱚᱱᱟ ᱠᱷᱟᱹᱛᱤᱨ ᱤᱧ ᱫᱚ ᱱᱚᱣᱟ ᱵᱷᱤᱰᱤᱭᱳ ᱨᱮᱫᱚᱧ ᱞᱟᱹᱭ ᱥᱚᱫᱚᱨᱮᱜᱼᱟ, duty is God, God is duty, ᱚᱱᱠᱟ ᱫᱚ ᱟᱞᱚᱵᱚᱱ ᱵᱷᱟᱹᱵᱤᱭ ᱢᱟ᱾ ᱡᱩᱫᱤ ᱥᱟᱹᱨᱤᱜᱮ ᱵᱷᱚᱜᱚᱵᱟᱱ ᱦᱚᱦᱚ ᱯᱤᱪᱷᱤ ᱟᱸᱡᱚᱢ ᱠᱮᱭᱟᱭ ᱟᱨ ᱡᱷᱚᱛᱚ ᱦᱚᱲᱟᱜ ᱢᱚᱱᱮᱨ ᱠᱟᱛᱷᱟ ᱡᱩᱫᱤ ᱵᱩᱡᱷᱟᱹᱣ ᱫᱟᱲᱮᱭᱟ ᱠᱮᱭᱟᱭ, ᱟᱵᱚᱣᱟᱜ ᱵᱟᱝ ᱨᱮᱦᱚᱸ ᱡᱟᱦᱟᱸᱭ ᱟᱡ ᱠᱚ ᱫᱮᱵᱟ ᱥᱮᱵᱟᱭ ᱠᱟᱱᱟ, ᱡᱟᱦᱟᱸ ᱢᱩᱱᱫᱽᱨᱤ ᱠᱚᱨᱮ ᱵᱟᱵᱽᱲᱮ ᱠᱚ ᱢᱮᱱᱟᱜ ᱠᱚᱣᱟ, ᱟᱨ ᱵᱟᱝ ᱡᱷᱚᱛᱚ ᱫᱷᱚᱨᱚᱢ ᱨᱮᱜᱮ ᱵᱷᱮᱜᱟᱨ ᱵᱷᱮᱜᱟᱨ ᱡᱟᱦᱟᱸ ᱞᱮᱠᱟ ᱟᱵᱚᱨᱮᱱ ᱡᱟᱦᱮᱨ ᱠᱚᱨᱮ ᱡᱟᱦᱟᱸ ᱞᱮᱠᱟ ᱱᱟᱭᱠᱮ ᱠᱚ ᱢᱮᱱᱟᱜ ᱠᱚᱣᱟ, ᱚᱱᱠᱟᱱ ᱠᱚ ᱡᱟᱦᱟᱸᱭ ᱠᱚᱜᱮ ᱠᱚ ᱫᱮᱵᱟ ᱥᱮᱵᱟᱭ ᱠᱟᱱᱟ ᱵᱷᱚᱜᱚᱵᱟᱱ ᱥᱮ, ᱩᱱᱠᱩ ᱫᱚ ᱱᱤᱛᱚᱜ ᱫᱚ ᱩᱰᱟᱹᱱ ᱛᱮ ᱡᱟᱦᱟᱸ ᱥᱮᱫ ᱜᱮᱠᱚ ᱪᱟᱞᱟᱣ ᱠᱚᱜᱼᱟ, ᱩᱰᱟᱹᱱ ᱛᱮᱜᱮ ᱠᱚ ᱪᱟᱞᱟᱣ ᱠᱚᱜᱼᱟ᱾ ᱛᱮᱦᱮᱧ ᱫᱚ ᱟᱢᱵᱟᱱᱤ ᱫᱚ ᱩᱰᱟᱹᱱ ᱫᱚ ᱵᱟᱭ ᱫᱮᱡ ᱠᱚᱜᱼᱟᱭ, ᱱᱩᱠᱩ ᱵᱟᱵᱽᱲᱮ ᱠᱚ, ᱱᱟᱭᱠᱮ ᱠᱚ, ᱱᱩᱠᱩ ᱠᱚᱜᱮ ᱩᱰᱟᱹᱱ ᱨᱮᱫᱚ ᱠᱚ ᱫᱮᱡ ᱠᱚᱜᱼᱟ᱾ ᱠᱟᱨᱚᱱ ᱫᱚ ᱦᱩᱭᱩᱜ ᱠᱟᱱᱟ, ᱩᱱᱠᱩ ᱱᱤᱦᱟᱹᱛ ᱠᱚ ᱞᱟᱹᱭ ᱠᱮᱭᱟ, "ᱵᱷᱚᱜᱚᱵᱟᱱ, ᱤᱧ ᱱᱚᱰᱮ ᱠᱷᱚᱡ ᱦᱟᱸᱰᱮᱧ ᱪᱟᱞᱟᱜ ᱞᱟᱹᱜᱤᱫᱼᱟ, ᱩᱰᱟᱹᱱ ᱢᱤᱫᱴᱟᱝ ᱟᱹᱜᱩᱣᱟᱹᱧ ᱢᱮ᱾" ᱩᱰᱟᱹᱱ ᱥᱟᱭᱢᱟᱨᱤ ᱥᱮᱴᱮᱨ ᱠᱚᱜᱼᱟ ᱟᱨ ᱚᱱᱟ ᱩᱰᱟᱹᱱ ᱛᱮᱜᱮ ᱱᱚᱰᱮ ᱠᱷᱚᱡ ᱦᱟᱸᱰᱮ ᱪᱟᱞᱟᱣ ᱠᱚᱜᱼᱟᱭ᱾ ᱠᱟᱨᱚᱱ ᱫᱚ ᱦᱩᱭᱩᱜ ᱠᱟᱱᱟ, ᱟᱢᱵᱟᱱᱤ ᱪᱮᱫ ᱠᱷᱟᱹᱛᱤᱨ ᱩᱰᱟᱹᱱᱮ ᱫᱮᱡᱚᱜ ᱠᱟᱱᱟ ᱟᱨ ᱵᱟᱝ ᱪᱮᱫ ᱠᱷᱟᱹᱛᱤᱨ ᱡᱷᱚᱛᱚ ᱠᱷᱚᱡ ᱠᱤᱥᱟᱹᱬ ᱦᱚᱲᱮ ᱵᱮᱱᱟᱣ ᱟᱠᱟᱱᱟ? ᱩᱱᱤ ᱫᱚ ᱟᱡᱟᱜ ᱠᱟᱹᱢᱤ, ᱟᱡᱟᱜ ᱠᱚᱨᱢᱚ ᱜᱮ ᱵᱷᱚᱜᱚᱵᱟᱱ ᱢᱮᱱᱛᱮ ᱮ ᱵᱷᱟᱹᱵᱤ ᱠᱟᱜᱼᱟᱭ᱾ Duty is God. ᱡᱩᱫᱤ ᱟᱵᱚ ᱱᱚᱣᱟ ᱥᱟᱶᱛᱟ ᱨᱮ, ᱱᱚᱣᱟ ᱫᱷᱟᱹᱨᱛᱤ ᱯᱩᱨᱤ ᱨᱮᱵᱚᱱ ᱡᱟᱱᱟᱢ ᱟᱠᱟᱱᱟ, ᱛᱚᱵᱮ ᱫᱚ ᱟᱵᱚᱣᱟᱜ ᱡᱟᱦᱟᱸ ᱠᱚᱨᱢᱚ ᱵᱷᱚᱜᱚᱵᱟᱱᱮ ᱮᱢ ᱠᱟᱜ ᱵᱚᱱᱟ, ᱚᱱᱟ ᱠᱟᱹᱢᱤ ᱡᱩᱫᱤ ᱟᱵᱚ ᱴᱷᱤᱠ ᱥᱟᱺᱦᱤᱡ ᱵᱚᱱ ᱠᱚᱨᱟᱣ ᱠᱮᱜᱼᱟ, ᱟᱵᱚᱣᱟᱜ ᱰᱤᱭᱩᱴᱤ ᱡᱩᱫᱤ ᱴᱷᱤᱠ ᱥᱟᱺᱦᱤᱡ ᱵᱚᱱ ᱠᱚᱨᱟᱣ ᱠᱮᱜᱼᱟ, ᱛᱚᱵᱮ ᱫᱚ ᱵᱷᱚᱜᱚᱵᱟᱱᱮ ᱨᱟᱹᱥᱠᱟᱹᱜᱼᱟᱭ᱾ ᱟᱨ ᱚᱱᱮ ᱚᱱᱟ ᱠᱟᱹᱢᱤ ᱜᱮ ᱵᱷᱚᱜᱚᱵᱟᱱ ᱢᱮᱱᱛᱮ ᱵᱷᱟᱹᱵᱤ ᱦᱩᱭ ᱟᱵᱚᱱᱟ᱾ ᱪᱮᱫᱟᱜ ᱥᱮ ᱚᱱᱟ ᱠᱟᱹᱢᱤ ᱠᱷᱚᱡ ᱜᱮ ᱤᱧ ᱴᱟᱠᱟ ᱯᱩᱭᱥᱟᱹᱧ ᱧᱟᱢ ᱠᱮᱜᱼᱟ, ᱚᱱᱟ ᱠᱟᱹᱢᱤ ᱠᱮᱫ ᱠᱷᱟᱹᱛᱤᱨ ᱤᱧ ᱛᱮᱦᱮᱧ ᱢᱤᱫᱴᱟᱝ ᱧᱩᱛᱩᱢᱤᱧ ᱟᱨᱡᱟᱣ ᱠᱮᱜᱼᱟ, ᱛᱚᱵᱮ ᱫᱚ ᱚᱱᱮ ᱚᱱᱟ ᱠᱟᱹᱢᱤ ᱨᱮᱜᱮ ᱪᱚᱴ ᱪᱟᱸᱫᱚ ᱢᱮᱱᱟᱭ ᱠᱟᱫᱮᱭᱟ, ᱢᱟᱨᱟᱝ ᱵᱩᱨᱩ ᱢᱮᱱᱟᱭ ᱠᱟᱫᱮᱭᱟ᱾ ᱚᱱᱟ ᱠᱷᱟᱹᱛᱤᱨ ᱛᱮᱦᱮᱧ ᱤᱧ ᱱᱩᱱᱟᱹᱜ ᱞᱟᱛᱟᱨ ᱠᱷᱚᱡ ᱱᱩᱱᱟᱹᱜ ᱪᱮᱛᱟᱱᱤᱧ ᱨᱟᱠᱟᱵ ᱮᱱᱟ᱾ ᱛᱚᱵᱮ ᱚᱱᱮ ᱚᱱᱟ ᱫᱚ ᱟᱵᱚ ᱩᱭᱦᱟᱹᱨ ᱞᱟᱹᱠᱛᱤ, ᱚᱱᱮ ᱚᱱᱟ ᱜᱮ ᱵᱷᱟᱹᱵᱤ ᱞᱟᱹᱠᱛᱤ᱾ ᱟᱨ ᱡᱩᱫᱤ ᱟᱵᱚ ᱥᱮᱛᱟᱜ ᱟᱹᱭᱩᱵ ᱫᱷᱮᱭᱟᱱ ᱨᱮᱵᱚᱱ ᱛᱟᱦᱮᱱᱟ, ᱚᱱᱟ ᱫᱟᱨᱟᱭ ᱛᱮᱫᱚ ᱪᱮᱫ ᱦᱚᱸ ᱵᱟᱭ ᱜᱟᱱᱚᱜᱼᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾